ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱤᱸᱜᱟᱹᱲ 5:30 ᱵᱟᱡᱟᱜ ᱨᱮᱭᱟᱜ ᱥᱟᱱᱛᱟᱲᱤ ᱟᱠᱷᱲᱟ᱾ ᱛᱮᱦᱮᱧ ᱫᱚ ᱪᱟᱸᱫᱚ ᱨᱮᱭᱟᱜ ᱯᱩᱱᱟᱜ ᱧᱩᱦᱩᱢ ᱢᱟᱦᱟ, ᱜᱟᱭᱟᱱ ᱩᱪᱷᱟᱹᱱ ᱨᱮᱭᱟᱜ ᱱᱮᱰᱟ ᱢᱟᱦᱟ᱾ ᱟᱨ ᱛᱮᱦᱮᱧᱟᱜ ᱜᱟᱭᱟᱱ ᱫᱚ ᱠᱚᱪᱮ ᱦᱚᱨᱟᱥᱤ᱾ ᱚᱞ ᱟᱠᱟᱫᱟᱭ ᱦᱚᱨᱮ ᱠᱨᱤᱥᱱᱚ ᱢᱩᱨᱢᱩ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱟᱸᱡᱚᱢ ᱛᱟᱵᱚᱱ ᱯᱮ ᱜᱟᱭᱟᱱ ᱠᱚᱪᱮ ᱦᱚᱨᱟᱥᱤ᱾ ᱵᱟᱭ, ᱵᱟᱭ, ᱵᱟᱭ᱾ ᱤ ᱡᱮ, ᱧᱮᱞ ᱠᱤᱱ ᱢᱮᱥᱮ ᱪᱮᱫ ᱞᱮᱠᱟ ᱠᱤᱱ ᱛᱟᱲᱟᱢ ᱮᱫᱟ᱾ ᱟᱦᱟ, ᱟᱦᱟ, ᱵᱟᱭ, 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 ᱵᱟᱢ ᱵᱩᱡᱷᱟᱹᱣᱟ? ᱛᱟᱲᱟᱢ ᱦᱚᱫ ᱵᱮᱱ᱾ ᱱᱤᱭᱟᱹ ᱥᱤᱛ ᱜᱮᱵᱮᱱ ᱛᱤᱠᱤᱱ ᱠᱤᱫᱤᱧ ᱫᱚ᱾ ᱚ, ᱵᱟᱭ, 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 ᱨᱮ, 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 ᱨᱮ᱾ ᱮᱭᱟ, ᱮ ᱞᱩᱵᱩᱭ, ᱫᱮᱞᱟ ᱵᱟᱹᱥᱭᱟᱹᱢ ᱡᱚᱢ ᱞᱮᱢ᱾ ᱦᱚᱸ᱾ ᱪᱮᱞᱮ ᱞᱩᱜᱩ ᱢᱟᱹᱭ, ᱟᱢᱮᱢ ᱟᱹᱜᱩ ᱠᱮᱫ ᱫᱚ? ᱤᱧ ᱜᱮ ᱭᱳᱭ ᱠᱳᱞ ᱠᱤᱫᱤᱧᱟ, ᱟᱡ ᱫᱚ ᱜᱮᱸᱫᱟᱜ ᱮ ᱛᱤᱠᱤ ᱠᱟᱫᱟ᱾ ᱚ, ᱫᱮᱱ, ᱫᱮᱱ, ᱛᱚᱵᱮ ᱞᱚᱜᱚᱱ ᱜᱤᱧ ᱡᱚᱢ ᱞᱮᱜᱮ᱾ ᱱᱤᱭᱟᱹ ᱥᱤ ᱯᱩᱨᱟᱹᱣ ᱠᱟᱛᱮ ᱟᱨᱦᱚᱸ ᱥᱟᱢᱟᱝ ᱥᱚᱰᱚᱜ ᱤᱫᱤ ᱦᱩᱭᱩᱜ ᱛᱤᱧᱟ᱾ ᱢᱟ ᱡᱚᱢ ᱦᱚᱫ ᱢᱮ, ᱤᱧ ᱦᱚᱸ ᱤᱥᱠᱩᱞ ᱪᱟᱞᱟᱜ ᱦᱩᱭᱩᱜ ᱛᱤᱧᱟ᱾ ᱞᱩᱜᱩ ᱢᱟᱹᱭ, ᱫᱤᱱᱟᱹᱢᱤᱧ ᱢᱮᱛᱟᱢᱟ, ᱞᱩᱵᱩᱭ ᱢᱮᱱᱛᱮ ᱫᱚ ᱟᱞᱚᱢ ᱦᱚᱦᱚᱣᱟᱹᱧᱟ᱾ ᱟᱪᱪᱷᱟ, ᱥᱟᱹᱨᱤ ᱜᱮ, ᱦᱤᱲᱤᱧᱮᱫ ᱜᱤᱭᱟᱹᱧ᱾ ᱟᱪᱪᱷᱟ, ᱢᱮᱛᱟᱢ ᱠᱟᱱ ᱫᱩᱧ, ᱫᱟᱫᱟ ᱵᱟᱝᱠᱷᱟᱱ ᱵᱷᱟᱹᱭ ᱢᱮᱱᱛᱮ ᱦᱚᱦᱚᱣᱟᱹᱧ ᱢᱮ᱾ ᱛᱟᱹᱭ ᱛᱚᱵᱮ, ᱛᱮᱦᱮᱧ ᱠᱷᱚᱱ ᱫᱚ ᱫᱟᱫᱟ ᱟᱨ ᱵᱷᱟᱹᱭ ᱢᱮᱥᱟ ᱠᱟᱛᱮ ᱫᱟᱫᱟ ᱵᱷᱟᱹᱭ ᱢᱮᱱᱛᱮᱧ ᱦᱚᱦᱚᱣᱟᱢᱟ᱾ ᱛᱚᱵᱮ ᱤᱧ ᱦᱚᱸ ᱤᱠᱷᱟᱹᱱ ᱞᱩᱜᱩ ᱢᱟᱹᱭ ᱫᱚ ᱟᱞᱚᱢ ᱦᱚᱦᱚᱣᱟᱹᱧᱟ, ᱫᱤᱫᱤ ᱵᱟᱠᱷᱟᱱ ᱵᱩᱦᱤᱱᱟᱹᱧ ᱢᱮ᱾ ᱟᱪᱪᱷᱟ, ᱟᱪᱪᱷᱟ᱾ ᱟᱪᱪᱷᱟ, ᱛᱚᱵᱮ ᱟᱢ ᱦᱚᱸ ᱛᱮᱦᱮᱧ ᱠᱷᱚᱱ ᱫᱚ ᱫᱤᱫᱤ ᱵᱷᱟᱹᱭ ᱢᱮᱱᱛᱮᱧ ᱦᱚᱦᱚᱣᱟᱢᱟ, ᱴᱷᱤᱠ ᱜᱮᱭᱟ? ᱢᱟ ᱡᱚᱢ ᱦᱚᱫ ᱢᱮ, ᱪᱟᱞᱟᱣ ᱠᱟᱛᱮ ᱛᱩᱯᱩᱱ ᱦᱩᱭᱩᱜ ᱛᱤᱧᱟ᱾ ᱫᱤᱫᱤ ᱵᱷᱟᱹᱭ, ᱛᱟᱦᱞᱮ ᱱᱮᱥ ᱫᱚ ᱚᱠᱟ ᱠᱞᱟᱥ ᱨᱮᱢ ᱯᱟᱲᱦᱟᱜ ᱠᱟᱱᱟ? 11 ᱠᱞᱟᱥ ᱪᱟᱞᱟᱜ ᱠᱟᱱ ᱛᱤᱧᱟ᱾ ᱟᱪᱪᱷᱟ ᱫᱟᱫᱟ ᱵᱷᱟᱹᱭ, ᱵᱟᱵᱟᱭ ᱞᱟᱹᱭ ᱫᱚ ᱯᱟᱲᱦᱟᱜ ᱮᱢ ᱵᱟᱲᱟᱭ ᱜᱮᱭᱟ ᱥᱮ ᱪᱮᱫ? ᱩᱦᱩᱸ, ᱩᱠᱩᱨ ᱵᱟᱝ ᱛᱚ᱾ ᱛᱟᱦᱚᱞᱮ ᱵᱟᱢ ᱞᱟᱹᱭᱟᱹᱧᱟ ᱛᱚ? ᱦᱮᱸ, ᱢᱟᱱᱮ, ᱟᱹᱰᱤ ᱠᱟᱹᱴᱤᱡ ᱤᱧ ᱵᱟᱰᱟᱭᱟ᱾ ᱪᱮᱫᱟᱜ ᱵᱟᱢ ᱯᱟᱲᱦᱟᱣ ᱞᱮᱱᱟ ᱫᱟᱫᱟ ᱵᱷᱟᱹᱭ? ᱚᱠᱚᱭᱮ ᱯᱟᱲᱦᱟᱣ ᱦᱚᱪᱚᱧᱟ ᱫᱤᱫᱤ ᱵᱷᱟᱹᱭ? ᱚᱠᱚᱭ ᱦᱮᱱᱟᱜ ᱠᱚ ᱛᱤᱧᱟ? ᱟᱪᱪᱷᱟ ᱫᱟᱫᱟ ᱵᱷᱟᱹᱭ, ᱚᱠᱟ ᱠᱷᱚᱱ ᱤᱧ ᱵᱟᱵᱟ ᱫᱚᱭ ᱟᱹᱜᱩ ᱟᱠᱟᱫ ᱢᱮᱭᱟ? ᱟᱨ ᱚᱠᱚᱭ ᱠᱚ ᱢᱮᱱᱟᱜ ᱠᱚ ᱛᱟᱢᱟ? ᱟᱹᱰᱤ ᱟᱡᱷᱟᱴ ᱠᱩᱠᱞᱤᱢ ᱫᱚᱦᱚ ᱠᱮᱫ ᱫᱚ ᱫᱤᱫᱤ ᱵᱷᱟᱹᱭ᱾ ᱟᱪᱪᱷᱟ ᱴᱷᱤᱠ ᱜᱮᱭᱟ, ᱫᱷᱤᱱᱟᱹᱱᱤᱧ ᱞᱟᱹᱭᱟᱢᱟ᱾ ᱦᱳᱭ, ᱟᱪᱪᱷᱟ ᱫᱩ ᱱᱤᱛᱚᱝ ᱫᱚ ᱪᱟᱞᱟᱜ ᱢᱮ᱾ ᱛᱤᱨᱮ ᱥᱠᱩᱞᱮᱢ ᱪᱟᱞᱟᱜᱼᱟ ᱟᱨᱦᱚᱸ? ᱦᱮᱸ ᱢᱟ ᱪᱟᱞᱟᱜ ᱠᱟᱹᱱᱟᱹᱧ᱾ ᱛᱟᱦᱚᱞᱮ ᱫᱷᱤᱱᱟᱹᱱ ᱫᱚ ᱞᱟᱹᱭ ᱛᱮᱜᱮ ᱦᱩᱭᱩᱜ ᱛᱟᱢᱟ᱾ ᱟᱪᱪᱷᱟ, ᱴᱷᱤᱠ ᱜᱮᱭᱟ, ᱤᱧ ᱞᱟᱹᱭᱟᱢᱟ ᱦᱟᱸᱜ᱾ ᱮ ᱢᱟᱹᱭ ᱮᱜᱟᱛ, ᱢᱟᱹᱭ ᱮᱜᱟᱛ᱾ ᱪᱮᱫ ᱮᱢ ᱦᱚᱦᱚᱭᱮᱫᱟ ᱚᱱᱠᱟ ᱫᱚ? ᱞᱟᱹᱭᱫᱟᱹᱧ ᱫᱟᱠᱟ ᱤᱥᱤᱱ ᱮᱱᱟ ᱥᱮ ᱵᱟᱝ? ᱟᱹᱣᱨᱤᱭᱟ᱾ ᱟᱫᱚ ᱚᱠᱟᱛᱮ ᱚᱱᱠᱟ ᱫᱚᱢ ᱥᱟᱹᱛ ᱜᱚᱫ ᱮᱱᱟ? ᱢᱟ, ᱤᱥᱠᱩᱞ ᱫᱚ ᱵᱟᱹᱧ ᱪᱟᱞᱟᱜᱼᱟ᱾ ᱪᱚᱰᱚᱨ ᱵᱟᱹᱵᱩ ᱦᱤᱡᱩᱜ ᱮᱢ ᱞᱟᱹᱭ ᱟᱠᱟᱫᱮ ᱫᱚ, ᱫᱤᱥᱟᱹ ᱫᱚ ᱢᱮᱱᱟᱜ ᱛᱟᱢᱟ ᱥᱮ ᱵᱟᱝ? ᱦᱮᱡ ᱠᱟᱛᱮ ᱫᱚ ᱟᱫᱚ ᱪᱮᱫ ᱦᱩᱭᱩᱜᱼᱟ? ᱢᱟᱹᱭ ᱛᱚ ᱨᱮᱵᱮᱱ ᱜᱮ ᱵᱟᱭ ᱨᱮᱵᱮᱱ ᱠᱟᱱᱟ᱾ ᱪᱮᱫᱟᱜ ᱵᱟᱭ ᱨᱮᱵᱮᱱ ᱠᱟᱱᱟ? ᱢᱮᱱ ᱮᱫᱟᱭ ᱯᱟᱲᱦᱟᱜ ᱟᱹᱧ᱾ ᱳᱦ, ᱯᱟᱲᱦᱟᱣ ᱛᱮᱫᱚ ᱮᱠᱟᱞᱮ ᱯᱟᱹᱴᱩᱵ ᱟᱢᱟ᱾ ᱠᱩᱲᱤ ᱜᱤᱫᱽᱨᱟᱹ ᱯᱟᱲᱦᱟᱣ ᱠᱟᱛᱮ ᱪᱮᱫ ᱡᱟᱝ ᱛᱮᱫ ᱪᱚᱝ ᱦᱩᱭᱩᱜ ᱛᱟᱢ? ᱚᱱᱠᱟ ᱫᱚ ᱟᱞᱚᱢ ᱢᱮᱱᱟ ᱜᱚ᱾ ᱢᱟᱹᱭ ᱯᱟᱲᱦᱟᱜ ᱡᱚᱠᱷᱚᱱᱮ ᱨᱤᱠᱤᱲ ᱮᱫᱟ, ᱯᱟᱲᱦᱟᱣ ᱦᱚᱪᱚᱣᱟᱱ᱾ ᱠᱩᱲᱤ ᱜᱤᱫᱽᱨᱟᱹ ᱩᱱ ᱢᱟᱨᱟᱝ ᱮ ᱦᱟᱨᱟᱭᱮᱱᱟ, ᱟᱢ ᱫᱚ ᱵᱩᱡᱽ ᱜᱟᱰᱟ ᱫᱚ ᱢᱮᱱᱟᱜ ᱛᱟᱢᱟ ᱥᱮ ᱵᱟᱝᱟ ᱜᱚ? ᱦᱮᱸ ᱫᱤᱫᱤ, ᱫᱤᱫᱤ, ᱠᱟᱹᱴᱤᱡ ᱤᱧ ᱵᱤᱞᱚᱢ ᱜᱚᱫ ᱮᱱᱟ ᱵᱟᱝ? ᱳ ᱵᱟᱹᱵᱩ, ᱢᱟ ᱫᱮᱞᱟ ᱫᱩᱲᱩᱵ ᱢᱮ᱾ ᱦᱳᱭ ᱫᱤᱫᱤ, ᱫᱩᱲᱩᱵ ᱠᱟᱹᱱᱟᱹᱧ᱾ ᱫᱤᱫᱤ, ᱮᱢᱚᱱ ᱵᱟᱞᱟ ᱠᱩᱲᱤ ᱧᱟᱢᱚᱜ ᱠᱟᱱᱟ ᱥᱮ ᱵᱟᱝ, ᱚᱱᱮᱧ ᱢᱮᱛᱟᱢ ᱠᱟᱱ ᱫᱚ ᱮᱠᱟᱞ ᱡᱷᱤᱸᱜᱟᱹ ᱵᱟᱦᱟ ᱞᱮᱠᱟ ᱜᱮᱵᱤᱱ ᱡᱩᱨᱤᱜᱼᱟ, ᱥᱮ ᱪᱮᱫ ᱜᱚ ᱦᱚᱧᱦᱟᱨᱤᱧ? ᱵᱟᱹᱵᱩ, ᱟᱫᱚ ᱛᱟᱦᱞᱮ ᱯᱮᱲᱟ ᱠᱚᱫᱚ ᱛᱤᱥ ᱠᱚᱛᱮ? ᱜᱟᱯᱟ ᱵᱟᱹᱥᱭᱟᱹᱢ ᱛᱮᱜᱤᱧ ᱥᱮᱴᱮᱨ ᱠᱚᱣᱟ ᱫᱤᱫᱤ, ᱤᱧ ᱫᱚ ᱠᱟᱛᱷᱟ ᱟᱨ ᱠᱟᱛᱷᱟ᱾ ᱪᱚᱰᱚᱨ ᱡᱟᱶᱟᱭ, ᱯᱮᱲᱟ ᱴᱮᱲᱟ ᱫᱚ ᱟᱞᱚᱵᱤᱱ ᱟᱹᱜᱩ ᱦᱟᱛᱟᱲ ᱠᱚᱣᱟ᱾ ᱪᱮᱫ ᱵᱤᱱ ᱞᱟᱹᱭ ᱮᱫᱟ ᱜᱚ? ᱜᱟᱯᱟ ᱯᱮᱲᱟ ᱦᱤᱡᱩᱜ ᱠᱟᱛᱷᱟ ᱞᱤᱧ ᱮᱢ ᱟᱠᱟᱫ ᱠᱚᱣᱟ᱾ ᱠᱟᱛᱷᱟ ᱵᱤᱱ ᱮᱢ ᱟᱠᱟᱫ ᱨᱮᱦᱚᱸ, ᱠᱩᱲᱤ ᱜᱤᱫᱽᱨᱟᱹ ᱱᱤᱭᱟᱹ ᱜᱷᱟᱹᱲᱤ ᱫᱚ ᱵᱟᱝᱞᱤᱧ ᱮᱢᱮᱭᱟ᱾ ᱵᱩᱡᱷᱟᱹᱣ ᱠᱮᱫᱟ ᱵᱤᱱ? ᱢᱟ ᱫᱤᱫᱤ, ᱟᱢ ᱜᱮ ᱞᱟᱹᱭ ᱢᱮ, ᱱᱤᱛ ᱫᱚ ᱟᱫᱚ ᱪᱮᱫ ᱞᱤᱧ ᱪᱤᱠᱟᱹᱭᱟ? ᱪᱚᱰᱚᱨ ᱵᱟᱹᱵᱩ, ᱟᱢ ᱫᱩᱧ ᱢᱮᱛᱟᱢ ᱠᱟᱱᱟ, ᱯᱮᱲᱟ ᱠᱚᱫᱚ ᱟᱹᱜᱩ ᱠᱚᱢ ᱥᱮ, ᱚᱱᱟ ᱛᱟᱭᱚᱢ ᱤᱧᱤᱧ ᱧᱮᱞᱟ ᱱᱟᱦᱟᱜ᱾ ᱩᱠᱩᱨ ᱫᱤᱫᱤ ᱵᱷᱟᱹᱭ, ᱚᱞ ᱥᱟᱹᱛ ᱠᱮᱫᱟᱢ? ᱦᱮᱸ, ᱱᱟᱜᱼᱟᱭ ᱧᱮᱞ ᱢᱮᱥᱮ᱾ ᱵᱟᱦ, ᱱᱚᱜᱼᱚᱭ ᱛᱚ ᱟᱹᱰᱤ ᱱᱟᱯᱟᱭᱮᱢ ᱚᱞ ᱟᱠᱟᱫᱟ᱾ ᱟᱪᱪᱷᱟ, ᱛᱤᱦᱤᱧ ᱫᱚ ᱟᱫᱚ ᱵᱟᱹᱧ ᱯᱟᱲᱦᱟᱣᱮᱫ ᱢᱮᱭᱟ ᱦᱳᱭ, ᱠᱟᱹᱢᱤ ᱠᱚ ᱟᱭᱢᱟ ᱢᱮᱱᱟᱜ ᱛᱤᱧᱟ ᱛᱚ᱾ ᱫᱟᱫᱟ ᱵᱷᱟᱹᱭ, ᱦᱟᱱᱮ ᱮᱱᱟᱱᱟᱜ ᱠᱟᱛᱷᱟ ᱫᱚ ᱛᱤᱨᱮᱢ ᱞᱟᱹᱭᱟᱹᱧᱟ? ᱚ, ᱚᱱᱟᱢ ᱟᱸᱡᱚᱢ ᱜᱮᱭᱟ? ᱦᱮᱸ, ᱤᱧ ᱫᱚ ᱟᱸᱡᱚᱢ ᱜᱤᱭᱟᱹᱧ᱾ ᱪᱮᱫ ᱤᱧ ᱞᱟᱹᱭᱟᱢᱟ ᱫᱤᱫᱤ ᱵᱷᱟᱹᱭ, ᱤᱧᱟᱹᱜ ᱡᱤᱭᱚᱱ ᱠᱟᱹᱦᱱᱤᱢ ᱟᱸᱡᱚᱢ ᱞᱮᱠᱷᱟᱱ ᱦᱤᱨᱠᱷᱟᱹ ᱜᱮᱢ ᱵᱩᱡᱷᱟᱹᱣ ᱜᱚᱫᱟ᱾ ᱵᱟᱝ ᱫᱟᱫᱟ ᱵᱷᱟᱹᱭ, ᱢᱟ ᱟᱢ ᱫᱚ ᱞᱟᱹᱭ ᱢᱮ᱾ ᱤᱧ ᱵᱟᱵᱟ ᱪᱷᱩᱴᱠᱤ ᱟᱭᱳ ᱥᱟᱞᱟᱜ ᱮ ᱫᱟᱹᱲ ᱠᱮᱫ ᱠᱷᱟᱱ, ᱤᱧ ᱟᱭᱳ ᱛᱟᱹᱞᱤᱧ ᱤᱧ ᱢᱟᱢᱟ ᱛᱟᱠᱚ ᱴᱷᱮᱱ ᱞᱤᱧ ᱪᱟᱞᱟᱣ ᱮᱱᱟ᱾ ᱚᱸᱰᱮ ᱜᱮ ᱥᱠᱩᱞ ᱨᱤᱧ ᱵᱷᱚᱨᱛᱤ ᱞᱮᱱᱟ ᱟᱨ 9 ᱠᱞᱟᱥ ᱫᱷᱟᱹᱵᱤᱡ ᱤᱧ ᱯᱟᱲᱦᱟᱣ ᱞᱮᱱᱟ᱾ ᱚᱱᱟ ᱛᱟᱭᱱᱚᱢ ᱤᱧ ᱟᱭᱳ ᱦᱚᱸ ᱢᱤᱫ ᱫᱤᱱ ᱱᱟᱢᱟᱞᱮ ᱫᱟᱹᱲ ᱠᱮᱫᱟ, ᱟᱫᱚ ᱵᱟᱭ ᱨᱩᱣᱟᱹᱲ ᱞᱮᱱᱟ᱾ ᱚᱱᱟ ᱠᱟᱹᱦᱤᱥ ᱛᱮ ᱤᱧ ᱦᱚᱸ ᱡᱟᱦᱟᱸ ᱢᱟᱱ ᱛᱟᱦᱟᱸᱧ ᱩᱰᱩᱝ ᱮᱱᱟ᱾ ᱴᱷᱤᱠ ᱚᱱᱠᱟᱱ ᱚᱠᱛᱚ ᱨᱮᱜᱮ ᱢᱤᱫ ᱫᱤᱱ ᱟᱢ ᱵᱟᱵᱟ ᱥᱟᱶ ᱤᱧᱟᱹᱜ ᱧᱟᱯᱟᱢ ᱦᱩᱭᱱᱟ ᱫᱤᱫᱤ ᱵᱷᱟᱹᱭ᱾ ᱥᱟᱹᱨᱤ ᱜᱮ ᱫᱟᱫᱟ ᱵᱷᱟᱹᱭ, ᱟᱹᱰᱤ ᱦᱟᱨᱠᱮᱛ ᱡᱤᱭᱚᱱ ᱛᱟᱢ᱾ ᱫᱤᱫᱤ ᱵᱷᱟᱹᱭ, ᱤᱧᱟᱹᱜ ᱟᱹᱰᱤ ᱟᱥ ᱛᱟᱦᱮᱸ ᱠᱟᱱ ᱛᱤᱧᱟ, ᱢᱤᱫᱴᱟᱝ ᱟᱹᱰᱤ ᱢᱟᱨᱟᱝ ᱚᱯᱷᱤᱥᱟᱨᱤᱧ ᱵᱮᱱᱟᱜᱼᱟ᱾ ᱢᱮᱱᱠᱷᱟᱱ ᱱᱚᱣᱟ ᱠᱩᱠᱢᱩ ᱫᱚ ᱵᱟᱝ ᱥᱟᱹᱨᱤ ᱞᱮᱱ ᱛᱤᱧᱟ ᱫᱤᱫᱤ ᱵᱷᱟᱹᱭ᱾ ᱚᱱᱟᱛᱤᱧ ᱢᱮᱛᱟᱢ ᱠᱟᱱᱟ ᱫᱤᱫᱤ ᱵᱷᱟᱹᱭ, ᱟᱢ ᱫᱚ ᱥᱟᱱᱟᱢ ᱥᱮᱫ ᱛᱮᱢ ᱯᱮᱨᱮᱡ ᱜᱮᱭᱟ᱾ ᱟᱢ ᱫᱚ ᱢᱤᱫᱴᱟᱝ ᱟᱹᱰᱤ ᱢᱟᱨᱟᱝ ᱚᱯᱷᱤᱥᱟᱨ ᱵᱮᱱᱟᱜ ᱢᱮ᱾ ᱚᱱᱟ ᱜᱮᱛᱚ ᱫᱟᱫᱟ ᱵᱷᱟᱹᱭ, ᱫᱟᱲᱮᱭᱟᱜ ᱟᱹᱧ ᱥᱮ ᱵᱟᱝ? ᱢᱚᱱᱮ ᱛᱟᱦᱮᱱ ᱠᱷᱟᱱ ᱜᱮ ᱫᱟᱲᱮᱭᱟᱜ ᱟᱢ ᱫᱤᱫᱤ ᱵᱷᱟᱹᱭ, ᱫᱟᱲᱮᱭᱟᱜ ᱟᱢ᱾ ᱤᱧᱟᱹᱜ ᱱᱚᱣᱟ ᱠᱟᱛᱷᱟᱢ ᱫᱤᱥᱟᱹ ᱫᱚᱦᱚ ᱞᱮᱠᱷᱟᱱ ᱮᱠᱟᱞᱮᱢ ᱫᱟᱲᱮᱭᱟᱜ ᱜᱮᱭᱟ᱾ ᱮᱭᱟ ᱞᱩᱵᱩᱭ, ᱠᱟᱰᱟ ᱞᱩᱵᱩᱜ ᱮᱢᱟ ᱠᱤᱱ ᱦᱩᱭᱩᱜᱼᱟ᱾ ᱪᱟᱞᱟᱜ ᱠᱟᱹᱱᱟᱹᱧ ᱢᱟᱨᱟᱝ ᱵᱟ᱾ ᱮ ᱵᱤᱴᱤ, ᱜᱟᱯᱟ ᱱᱟᱣᱟ ᱯᱮᱲᱟ ᱠᱚ ᱦᱤᱡᱩᱜᱼᱟ, ᱟᱞᱚᱢ ᱟᱹᱲᱤᱭᱟ ᱢᱟᱹᱭ, ᱜᱚᱰ ᱟᱠᱚ ᱢᱮ᱾ ᱵᱟᱵᱟ, ᱛᱟᱦᱚᱞᱮ ᱵᱟᱢ ᱯᱟᱲᱦᱟᱣ ᱦᱚᱪᱚᱣᱟᱹᱧ ᱜᱮᱭᱟ? ᱵᱤᱴᱤ, ᱤᱧ ᱢᱟ ᱛᱚᱧ ᱢᱮᱱᱮᱫ ᱜᱮ, ᱢᱮᱱᱠᱷᱟᱱ ᱟᱢ ᱟᱭᱳ ᱜᱮᱛᱚ ᱵᱟᱭ ᱵᱩᱡᱷᱟᱹᱜ ᱠᱟᱱᱟ᱾ ᱢᱟᱹᱭ ᱞᱩᱜᱩ, ᱩᱱᱟᱹᱜ ᱵᱩᱡᱷᱟᱹᱣ ᱠᱟᱛᱮ ᱡᱩᱫᱤ ᱵᱟᱢ ᱵᱩᱡᱟ, ᱛᱟᱦᱚᱞᱮᱧ ᱢᱮᱛᱟᱢ ᱠᱟᱱᱟ, ᱱᱚᱣᱟ ᱚᱲᱟᱜ ᱠᱷᱚᱱ ᱫᱚ ᱚᱰᱚᱠ ᱪᱟᱞᱟᱣ ᱜᱚᱫᱚᱜ ᱢᱮ᱾ ᱮᱭᱳ, ᱚᱱᱠᱟᱱ ᱠᱟᱛᱷᱟᱢ ᱢᱮᱛᱟᱫᱤᱧᱟ? ᱪᱤᱠᱟᱹᱛᱮ ᱚᱱᱠᱟ ᱫᱚᱢ ᱢᱮᱱ ᱫᱟᱲᱮᱭᱟᱫᱤᱧᱟ ᱭᱳ? ᱟᱸᱡᱚᱢ ᱢᱮ ᱜᱚ, ᱩᱱᱤ ᱞᱩᱵᱩᱭ ᱜᱮ ᱡᱟᱹᱱᱤᱡ ᱢᱟᱹᱭ ᱫᱚᱭ ᱵᱟᱹᱲᱤᱡ ᱟᱠᱟᱫᱮᱭᱟ᱾ ᱢᱟᱹᱭ ᱮᱸᱜᱟᱛ, ᱪᱚᱞᱚ ᱡᱟᱭᱜᱟ ᱟᱹᱧ ᱢᱮ, ᱵᱮᱥ ᱵᱟᱹᱧ ᱵᱩᱡᱷᱟᱹᱣ ᱮᱫᱟ᱾ ᱦᱳᱭ, ᱫᱮᱞᱟ, ᱟᱹᱰᱤ ᱧᱤᱫᱟᱹᱭᱮᱱᱟ ᱡᱟᱹᱱᱤᱡ, ᱫᱟᱠᱟ ᱠᱚ ᱡᱚᱢ ᱦᱩᱭᱩᱜᱼᱟ᱾ ᱫᱟᱫᱟ ᱵᱷᱟᱹᱭ, ᱫᱟᱫᱟ ᱵᱷᱟᱹᱭ, ᱮ ᱫᱟᱫᱟ ᱵᱷᱟᱹᱭ᱾ ᱚᱠᱚᱭ ᱩᱱᱟᱹᱜ ᱧᱤᱫᱟᱹ? ᱤᱧ ᱠᱟᱱ ᱜᱤᱭᱟᱹᱧ ᱫᱟᱫᱟ ᱵᱷᱟᱹᱭ, ᱢᱟ ᱥᱤᱞᱯᱤᱧ ᱡᱷᱤᱡ ᱢᱮ᱾ ᱫᱤᱫᱤ ᱵᱷᱟᱹᱭ, ᱱᱤᱱᱟᱹᱜ ᱧᱤᱫᱟᱹ ᱟᱢ ᱱᱚᱰᱮ? ᱦᱮᱸ ᱫᱟᱫᱟ ᱵᱷᱟᱹᱭ, ᱦᱤᱡᱩᱜ ᱛᱮᱜᱮ ᱦᱩᱭᱮᱱ ᱛᱤᱧᱟ᱾ ᱱᱚᱰᱮ ᱫᱚ ᱪᱮᱫᱟᱜ ᱮᱢ ᱦᱮᱡ ᱮᱱᱟ? ᱜᱚᱜᱚ ᱵᱟᱵᱟ ᱛᱟᱹᱠᱤᱱ ᱠᱤᱱ ᱫᱤᱥᱟᱹ ᱞᱮᱠᱷᱟᱱ ᱵᱟᱹᱲᱤᱡ ᱠᱤᱱ ᱢᱚᱱᱮᱭᱟ᱾ ᱫᱟᱫᱟ ᱵᱷᱟᱹᱭ, ᱪᱮᱫ ᱤᱧ ᱪᱤᱠᱟᱹᱭᱟ ᱫᱟᱫᱟ ᱵᱷᱟᱹᱭ? ᱤᱧ ᱫᱚ ᱪᱮᱫ ᱤᱧ ᱢᱮᱛᱟᱢᱟ ᱫᱤᱫᱤ ᱵᱷᱟᱹᱭ? ᱫᱟᱫᱟ ᱵᱷᱟᱹᱭ, ᱚᱛᱚᱜ ᱟᱹᱧ ᱥᱮ ᱪᱚᱴᱚᱜ ᱟᱹᱧ? ᱢᱟ ᱞᱟᱹᱭᱟᱹᱧ ᱢᱮ ᱫᱟᱫᱟ ᱵᱷᱟᱹᱭ᱾ ᱟᱞᱚᱢ ᱨᱟᱜᱟ, ᱟᱞᱚᱢ ᱨᱟᱜᱟ ᱫᱤᱫᱤ ᱵᱷᱟᱹᱭ, ᱟᱞᱚᱢ ᱨᱟᱜᱟ᱾ ᱛᱤᱨᱞᱟᱹ ᱦᱚᱯᱚᱱ ᱡᱟᱱᱟᱢ, ᱦᱚᱲ ᱚᱲᱟᱜ ᱫᱚ ᱪᱟᱞᱟᱜ ᱛᱮᱜᱮ ᱦᱩᱭᱩᱜ ᱛᱟᱢᱟ᱾ ᱡᱟᱶᱟᱭ ᱢᱮ ᱞᱟᱹᱜᱤᱫ ᱠᱚ, ᱱᱤᱭᱟᱹ ᱢᱟ ᱨᱟᱹᱥᱠᱟᱹ ᱨᱮᱱᱟᱜ ᱠᱟᱛᱷᱟ ᱠᱟᱱ᱾ ᱫᱟᱫᱟ ᱵᱷᱟᱹᱭ, ᱡᱟᱦᱟᱸ ᱥᱮᱫ ᱜᱤᱧ ᱩᱰᱩᱠ ᱪᱟᱞᱟᱜ, ᱫᱟᱫᱟ ᱵᱷᱟᱹᱭ᱾ ᱵᱟᱝ ᱫᱤᱫᱤ ᱵᱷᱟᱹᱭ, ᱵᱟᱝ᱾ ᱚᱲᱟᱜ ᱠᱷᱚᱱ ᱫᱚ ᱚᱠᱟᱛᱮᱢ ᱪᱟᱞᱟᱜᱼᱟ? ᱦᱮᱸ? ᱚᱲᱟᱜ ᱠᱷᱚᱱ ᱫᱚ ᱚᱠᱟᱛᱮᱢ ᱪᱟᱞᱟᱜᱼᱟ? ᱧᱤᱫᱟᱹ ᱫᱚ ᱚᱠᱚᱭ ᱚᱸᱰᱮ ᱜᱟᱞᱢᱟᱨᱟᱣ ᱮᱫᱟ? ᱤᱧ ᱠᱟᱱ ᱜᱤᱭᱟᱹᱧ ᱵᱟᱵᱟ᱾ ᱚᱠᱚᱭ? ᱞᱩᱜᱩ? ᱚᱸᱰᱮ ᱫᱚ ᱪᱮᱫ ᱮᱢ ᱪᱤᱠᱟᱹᱭᱮᱫᱟ? ᱱᱟᱛᱮ ᱩᱰᱩᱠᱚᱜ ᱢᱮᱥᱮ᱾ ᱟᱞᱚᱢ ᱫᱟᱞᱤᱧᱟ ᱵᱟᱵᱟ᱾ ᱩᱱᱟᱹᱜ ᱧᱤᱫᱟᱹ ᱪᱮᱫ ᱮᱢ ᱜᱟᱞᱢᱟᱨᱟᱣ ᱮᱫᱟ, ᱦᱮᱸ? ᱟᱞᱚᱢ ᱫᱟᱞᱤᱧᱟ ᱵᱟᱵᱟ᱾ ᱟᱞᱚᱢ ᱫᱟᱞᱤᱧᱟ᱾ ᱦᱮᱸ? ᱵᱚᱫᱢᱟᱥ ᱠᱟᱹᱦᱤᱸ ᱠᱮ, ᱚᱱᱟ ᱛᱮᱜᱮ ᱡᱟᱶᱟᱭᱚᱜ ᱫᱚ ᱵᱟᱢ ᱨᱮᱵᱮᱱ ᱠᱟᱱᱟ᱾ ᱢᱟᱨᱟᱝ ᱵᱟ, ᱢᱟᱨᱟᱝ ᱵᱟ, ᱫᱤᱫᱤ ᱵᱷᱟᱹᱭᱟᱜ ᱫᱚ ᱪᱮᱫ ᱠᱟᱹᱭ ᱦᱚᱸ ᱵᱟᱹᱱᱩᱜ ᱛᱟᱭᱟ ᱢᱟᱨᱟᱝ ᱵᱟ᱾ ᱢᱟ ᱤᱧ ᱜᱮ ᱫᱟᱞᱤᱧ ᱢᱮ, ᱢᱟ ᱤᱧ ᱜᱮ ᱫᱟᱞᱤᱧ ᱢᱮ᱾ ᱟᱯᱟ ᱟᱲᱟᱜ ᱠᱟᱹᱛᱤᱧ ᱢᱮᱧ ᱢᱮᱛᱟᱢ ᱠᱟᱹᱱᱟᱹᱧ᱾ ᱟᱢ ᱞᱚᱢᱯᱚᱴ ᱟᱹᱜᱩ ᱠᱟᱛᱮ ᱤᱧᱟᱹᱜ ᱠᱟᱹᱭ ᱦᱩᱭ ᱟᱠᱟᱱ ᱛᱤᱧᱟ᱾ ᱫᱩᱣᱟᱹᱨ ᱜᱤᱫᱽᱨᱟᱹ ᱢᱚᱱᱮ ᱠᱟᱛᱮᱧ ᱫᱚᱦᱚ ᱞᱮᱫ ᱢᱮᱭᱟ᱾ ᱟᱢ ᱜᱮ ᱟᱨᱦᱚᱸ ᱢᱮᱫ ᱨᱮ ᱫᱷᱩᱲᱤᱢ ᱮᱨᱮᱧ ᱠᱟᱱᱟ᱾ ᱦᱮᱸ? ᱢᱮᱱ ᱢᱮᱱ, ᱦᱚᱲ ᱨᱮᱱ ᱜᱤᱫᱽᱨᱟᱹ ᱫᱚ ᱪᱮᱫ ᱞᱟᱹᱜᱤᱫ ᱮᱢ ᱫᱟᱞᱮ ᱠᱟᱱᱟ? ᱪᱮᱫ ᱞᱮᱠᱟᱢ ᱢᱮᱱᱮᱫ ᱛᱟᱦᱮᱸᱫ? ᱴᱩᱣᱟᱹᱨ ᱜᱤᱫᱽᱨᱟᱹ ᱟᱹᱰᱤ ᱵᱷᱟᱜᱮ ᱜᱤᱫᱽᱨᱟᱹ᱾ ᱤᱧ ᱪᱮᱛᱟᱱ ᱨᱮ ᱵᱟᱹᱲᱤᱡ ᱵᱟᱭ ᱠᱟᱹᱢᱤᱭᱟ, ᱦᱮᱸ? ᱱᱤᱛᱚᱜ ᱫᱚᱢ ᱪᱤᱠᱟᱹᱜ ᱠᱟᱱᱟ? ᱱᱤᱛᱚᱜ ᱫᱚᱢ ᱪᱤᱠᱟᱹᱜ ᱠᱟᱱᱟ? ᱢᱟᱹᱭ ᱮᱸᱜᱟᱛ, ᱟᱢ ᱫᱚ ᱴᱷᱤᱠ ᱜᱮᱢ ᱢᱮᱱ ᱞᱮᱫᱟ ᱜᱳ, ᱴᱷᱤᱠ ᱜᱮᱢ ᱢᱮᱱ ᱞᱮᱫᱟ᱾ ᱢᱟᱨᱟᱝ ᱜᱚ, ᱢᱟᱨᱟᱝ ᱜᱚ, ᱢᱟᱨᱟᱝ ᱜᱚ, ᱢᱟᱨᱟᱝ ᱵᱟ, ᱫᱤᱫᱤ ᱵᱷᱟᱹᱭ ᱦᱟᱹᱱᱤ ᱚᱠᱟᱛᱮᱭ ᱫᱟᱹᱲ ᱤᱫᱤᱭᱮᱫᱟ? ᱥᱟᱹᱨᱤ ᱜᱮᱛᱚ? ᱪᱚᱞᱚ, ᱪᱚᱞᱚ ᱵᱟᱹᱵᱩ, ᱫᱟᱹᱲ ᱢᱮ, ᱨᱩᱣᱟᱹᱲ ᱟᱹᱜᱩᱭᱮᱢ᱾ ᱪᱚᱞᱚ, ᱪᱟᱞᱟᱜ ᱠᱟᱹᱱᱟᱹᱧ᱾ ᱪᱚᱞᱚ ᱵᱟᱹᱵᱩ, ᱪᱚᱞᱚ᱾ ᱪᱚᱞᱚ ᱵᱮᱴᱟ, ᱪᱚᱞᱚ᱾ ᱫᱤᱫᱤ ᱵᱷᱟᱹᱭ, ᱫᱤᱫᱤ ᱵᱷᱟᱹᱭ, ᱫᱤᱫᱤ ᱵᱷᱟᱹᱭ, ᱟᱞᱚᱢ ᱫᱟᱹᱲᱟ ᱫᱤᱫᱤ ᱵᱷᱟᱹᱭ᱾ ᱦᱟᱯᱮ ᱛᱤᱸᱜᱩᱱ ᱢᱮ, ᱫᱤᱫᱤ ᱵᱷᱟᱹᱭ᱾ ᱟᱞᱚᱢ ᱫᱤᱫᱤ ᱵᱷᱟᱹᱭ᱾ ᱵᱤᱴᱤ, ᱵᱤᱴᱤ, ᱨᱩᱣᱟᱹᱲ ᱢᱮ ᱵᱤᱴᱤ᱾ ᱟᱞᱚᱢ ᱫᱟᱹᱲ ᱛᱤᱧᱟ ᱵᱤᱴᱤ᱾ ᱦᱟᱱᱮ, ᱦᱟᱱᱮ ᱨᱮᱞ ᱜᱟᱹᱰᱤ ᱛᱤᱸᱜᱩ ᱟᱠᱟᱱᱟ᱾ ᱟᱫᱚ ᱚᱠᱚᱭᱟᱜ ᱠᱟᱛᱷᱟ ᱦᱚᱸ ᱵᱟᱹᱧ ᱟᱸᱡᱚᱢᱟ, ᱚᱱᱟ ᱜᱟᱹᱰᱤ ᱨᱮᱜᱮᱧ ᱫᱮᱡᱚᱜᱼᱟ᱾ ᱟᱞᱚᱢ ᱫᱮᱡᱚᱜᱼᱟ, ᱪᱟᱞᱟᱜ ᱠᱟᱹᱱᱟᱹᱧ ᱫᱤᱫᱤ ᱵᱷᱟᱹᱭ᱾ ᱟᱞᱚᱢ ᱫᱮᱡᱚᱜᱼᱟ ᱫᱤᱫᱤ ᱵᱷᱟᱹᱭ, ᱫᱤᱫᱤ ᱵᱷᱟᱹᱭ᱾ ᱵᱟᱹᱧ ᱫᱟᱲᱮᱭᱟᱫᱮᱭᱟ, ᱵᱟᱹᱧ ᱫᱟᱲᱮᱭᱟᱫᱮᱭᱟ ᱢᱟᱨᱟᱝ ᱜᱚ, ᱵᱟᱹᱧ ᱫᱟᱲᱮᱭᱟᱫᱮᱭᱟ᱾ ᱨᱮᱞ ᱜᱟᱹᱰᱤ ᱨᱮᱭ ᱫᱮᱡ ᱪᱟᱵᱟᱭᱮᱱᱟ᱾ ᱪᱮᱫᱟᱜ ᱵᱟᱢ ᱨᱩᱣᱟᱹᱲ ᱞᱮᱫᱮ ᱛᱤᱧᱟ ᱵᱟᱹᱵᱩ? ᱵᱤᱴᱤ ᱛᱤᱧ ᱫᱚ ᱪᱮᱫᱟᱜ ᱵᱟᱢ ᱨᱩᱣᱟᱹᱲ ᱞᱮᱫᱮ ᱛᱤᱧᱟ? ᱥᱟᱫᱮᱨ ᱢᱤᱨᱩ ᱛᱤᱧ ᱫᱚ ᱚᱠᱟᱨᱤᱧ ᱧᱟᱢᱮ ᱛᱤᱧᱟ? ᱵᱟᱹᱵᱩ! ᱵᱤᱴᱤ ᱛᱤᱧ ᱫᱚ ᱚᱠᱟᱨᱤᱧ ᱧᱟᱢᱮ ᱛᱤᱧᱟ? ᱦᱮᱸ ᱫᱤᱫᱤ, ᱫᱤᱫᱤ, ᱚᱠᱟᱭᱮᱱᱟ ᱯᱮ? ᱦᱚᱧᱦᱟᱨᱤᱧ, ᱟᱹᱵᱤᱱ? ᱤᱭᱟᱹ ᱜᱳ, ᱱᱚᱜᱼᱚᱭ ᱟᱹᱞᱤᱧ ᱫᱚ ᱛᱟᱲᱟᱢ ᱞᱤᱧ ᱞᱚᱜᱚᱱᱚᱜ ᱠᱟᱱᱟ᱾ ᱟᱹᱵᱤᱱ ᱜᱮᱞᱤᱧ ᱞᱟᱹᱭ ᱦᱚᱴᱚ ᱟᱹᱵᱤᱱ ᱠᱟᱱᱟ, ᱟᱹᱞᱤᱧ ᱫᱚ ᱯᱮᱲᱟ ᱫᱟᱨᱟᱢ ᱞᱤᱧ ᱪᱟᱞᱟᱜ ᱠᱟᱱᱟ᱾ ᱮᱠᱟᱞ ᱥᱟᱹᱛ ᱥᱟᱯᱲᱟᱣ ᱦᱟᱛᱟᱲ ᱠᱚᱜ ᱵᱤᱱ᱾ ᱪᱚᱰᱚᱨ ᱡᱟᱶᱟᱭ, ᱱᱚᱰᱮ ᱠᱷᱚᱱ ᱚᱰᱚᱠ ᱜᱚᱫᱚᱜ ᱵᱤᱱ, ᱵᱟᱝᱠᱷᱟᱱ ᱫᱷᱟᱠᱞᱟ ᱩᱰᱩᱠ ᱢᱮᱭᱟᱞᱤᱧ᱾ ᱪᱮᱫ ᱵᱤᱱ ᱢᱮᱱ ᱮᱫᱟ ᱜᱳ? ᱟᱹᱞᱤᱧ ᱫᱚ ᱡᱟᱛᱟᱨ ᱵᱟᱹᱭᱥᱤ ᱵᱤᱱ ᱢᱚᱱᱮ ᱠᱮᱫ ᱞᱤᱧᱟ ᱪᱮᱛᱟ? ᱚᱲᱟᱜ ᱫᱚᱞᱤᱧ ᱡᱩᱲᱟᱹᱣᱮᱫ ᱜᱮᱭᱟ ᱦᱟᱸᱜ᱾ ᱟᱹᱞᱤᱧ ᱫᱚ ᱠᱟᱛᱷᱟ ᱟᱨ ᱠᱟᱛᱷᱟ᱾ ᱵᱟᱝᱟ ᱵᱟᱹᱵᱩ, ᱯᱮᱲᱟ ᱠᱚᱫᱚ ᱟᱞᱚᱢ ᱟᱹᱜᱩ ᱠᱚᱣᱟ᱾ ᱪᱮᱫᱟᱜ ᱫᱤᱫᱤ? ᱢᱟᱹᱭ ᱮ ᱫᱟᱹᱲ ᱟᱠᱟᱫᱟ ᱵᱟᱹᱵᱩ᱾ ᱦᱟᱭ ᱪᱟᱸᱫᱳ ᱵᱚᱸᱜᱟ, ᱤᱧᱟᱹᱜ ᱯᱳᱭᱞᱳ ᱵᱟᱯᱞᱟ ᱜᱮ ᱨᱟᱹᱯᱩᱫ ᱮᱱ ᱛᱤᱧᱟ ᱪᱟᱸᱫᱳ᱾ ᱛᱟᱦᱞᱮ ᱱᱮᱥ ᱫᱚ ᱚᱱᱠᱟ ᱜᱮ ᱪᱟᱞᱟᱜ ᱛᱤᱧᱟ, ᱱᱮᱥ ᱫᱚ ᱚᱱᱠᱟ ᱜᱮ ᱪᱟᱞᱟᱜ ᱛᱤᱧᱟ᱾ ᱢᱟᱹᱭ ᱮᱸᱜᱟᱛ, ᱫᱳ ᱞᱩᱵᱩᱭ ᱦᱚᱦᱚᱣᱟᱭ ᱢᱮᱥᱮ᱾ ᱦᱚᱦᱚᱭ ᱠᱟᱹᱱᱟᱹᱧ ᱜᱚ᱾ ᱞᱩᱵᱩᱭ, ᱮ ᱞᱩᱵᱩᱭ᱾ ᱦᱳᱭ᱾ ᱞᱩᱵᱩᱭ, ᱟᱢ ᱢᱟᱨᱟᱝᱵᱟᱭ ᱦᱚᱦᱚᱣᱟᱢ ᱠᱟᱱᱟ᱾ ᱦᱮᱸ, ᱪᱟᱞᱟᱜ ᱠᱟᱹᱱᱟᱹᱧ᱾ ᱢᱟᱨᱟᱝᱵᱟ, ᱪᱮᱫ ᱮᱢ ᱦᱚᱦᱚᱣᱟᱹᱧ ᱠᱟᱱᱟ? ᱢᱮᱱᱮᱫᱟᱹᱧ ᱞᱩᱜᱩᱢᱩᱱᱤ ᱚᱠᱟᱛᱮᱭ ᱪᱟᱞᱟᱣ ᱟᱠᱟᱱᱟ? ᱤᱧ ᱫᱚ ᱚᱦᱚᱧ ᱞᱟᱹᱭ ᱠᱮᱭᱟ ᱢᱟᱨᱟᱝᱵᱟ᱾ ᱵᱟᱢ ᱞᱟᱹᱭ ᱠᱮᱭᱟ? ᱢᱤᱫ ᱧᱤᱫᱟᱹ ᱵᱤᱱ ᱜᱟᱞᱢᱟᱨᱟᱣ ᱟᱠᱟᱫᱟ ᱟᱨ ᱢᱟᱨᱟᱝᱵᱟ᱾ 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 ᱞᱩᱜᱩᱢᱩᱱᱤ ᱯᱟᱸᱡᱟ ᱟᱹᱜᱩ ᱠᱟᱫᱮ ᱢᱮ, ᱵᱟᱝᱠᱷᱟᱱ ᱫᱟᱞ ᱫᱟᱞ ᱛᱮ ᱫᱮᱭᱟ ᱦᱟᱨᱛᱟ ᱞᱟᱝ ᱚᱲᱮᱡ ᱛᱟᱢᱟ᱾ ᱢᱟᱨᱟᱝᱵᱟ, ᱢᱟᱨᱟᱝᱵᱟ, ᱯᱟᱹᱛᱭᱟᱹᱜ ᱢᱮ, ᱫᱤᱫᱤ ᱵᱷᱟᱹᱭ ᱚᱠᱟᱛᱮ ᱪᱟᱞᱟᱣ ᱮᱱᱟ ᱚᱦᱚᱧ ᱞᱟᱹᱭ ᱠᱮᱭᱟ᱾ ᱟᱢ ᱵᱚᱫᱢᱟᱥ ᱜᱮ ᱠᱩᱲᱤ ᱜᱤᱫᱽᱨᱟᱹ ᱫᱚᱢ ᱪᱟᱵᱟ ᱟᱠᱟᱫᱮ ᱛᱤᱧᱟ, ᱟᱨ ᱟᱢ ᱜᱮ ᱡᱟᱦᱟᱸ ᱥᱮᱱ ᱫᱚᱢ ᱯᱟᱨᱚᱢ ᱟᱠᱟᱫᱮᱭᱟ᱾ ᱪᱷᱤ, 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 ᱪᱷᱤ᱾ ᱚᱱᱠᱟᱱ ᱯᱟᱯ ᱠᱟᱛᱷᱟ, ᱚᱱᱠᱟᱱ ᱯᱟᱯ ᱠᱟᱛᱷᱟ ᱫᱚ ᱟᱞᱚ ᱢᱟᱨᱟᱝᱵᱟ, ᱟᱞᱚᱢ ᱟᱸᱡᱚᱢᱟᱹᱧᱟ᱾ ᱞᱩᱵᱩᱭ, ᱦᱟᱞᱟᱝ ᱟᱹᱜᱩ ᱠᱟᱛᱮ ᱞᱟᱝ ᱦᱟᱨᱟ ᱞᱮᱫ ᱢᱮᱭᱟ, ᱟᱨ ᱱᱤᱛᱚᱜ ᱚᱱᱟ ᱨᱮᱱᱟᱝ ᱜᱩᱱᱮᱢ ᱩᱫᱩᱜ ᱟᱹᱧ ᱠᱟᱱᱟ ᱵᱟᱝ? ᱢᱟᱨᱟᱝᱵᱟ, ᱢᱟᱨᱟᱝᱵᱟ, ᱚᱠᱟ ᱞᱮᱠᱟ ᱚᱠᱛᱚ ᱨᱮ ᱟᱹᱜᱩ ᱠᱟᱛᱮᱢ ᱦᱟᱨᱟ ᱟᱠᱟᱫᱤᱧᱟ, ᱚᱱᱟ ᱫᱚ ᱟᱹᱰᱤ ᱱᱟᱯᱟᱭ ᱞᱮᱠᱟ ᱫᱤᱥᱟᱹ ᱢᱮᱱᱟᱜ ᱛᱤᱧᱟ᱾ ᱫᱤᱥᱟᱹ ᱢᱮᱱᱟᱜ ᱛᱟᱢ? ᱢᱮᱱᱠᱷᱟᱱ ᱚᱱᱟ ᱨᱮᱭᱟᱜ ᱵᱟᱫᱟᱞ ᱛᱮ ᱟᱢᱟᱜ ᱫᱚ ᱛᱤᱥ ᱨᱮᱦᱚᱸ ᱚᱦᱚᱧ ᱠᱷᱚᱛᱤ ᱠᱮᱭᱟ ᱢᱟᱨᱟᱝᱵᱟ᱾ ᱵᱟᱢ ᱠᱷᱚᱛᱤ ᱠᱮᱭᱟ? ᱛᱤᱥ ᱨᱮᱦᱚᱸ ᱵᱟᱝ᱾ ᱞᱟᱹᱭᱟᱢ ᱠᱟᱹᱱᱟᱹᱧ, ᱛᱮᱦᱮᱧ ᱠᱷᱚᱱᱟᱜ ᱜᱮ ᱟᱢ ᱞᱟᱹᱜᱤᱫ ᱡᱚᱢ ᱥᱮ ᱛᱟᱦᱮᱱ ᱴᱷᱟᱶ ᱫᱚ ᱱᱚᱰᱮ ᱫᱚ ᱵᱟᱹᱱᱩᱜ ᱛᱟᱢᱟ᱾ ᱚᱰᱚᱠ ᱜᱚᱫᱚᱜ ᱢᱮ, ᱚᱰᱚᱠ ᱜᱚᱫᱚᱜ ᱢᱮᱧ ᱞᱟᱹᱭᱟᱢ ᱠᱟᱱᱟ᱾ ᱮᱭᱟ, ᱞᱩᱵᱩᱭ ᱥᱮ ᱚᱠᱚᱭᱟ? ᱚ, ᱨᱚᱵᱮᱱ? ᱦᱮᱸᱭᱟ, ᱤᱧ ᱠᱟᱱ ᱜᱤᱭᱟᱹᱧ᱾ ᱮᱭᱟ, ᱵᱷᱟᱜᱤᱧ ᱠᱚᱭᱚᱜ ᱠᱮᱫ, ᱯᱟᱨᱚᱢ ᱪᱟᱞᱟᱜ ᱠᱟᱱ ᱛᱟᱦᱮᱸᱫ ᱤᱧ᱾ ᱦᱮᱸ, ᱟᱫᱚ ᱱᱚᱣᱟ ᱫᱟᱨᱮ ᱵᱩᱴᱟᱹ ᱨᱮᱫᱚ ᱪᱮᱫᱟᱜ ᱮᱢ ᱫᱩᱲᱩᱵ ᱟᱠᱟᱱᱟ? ᱮᱭ, ᱢᱟᱱᱮ, ᱮᱢᱱᱤ ᱜᱤᱧ ᱫᱩᱲᱩᱵ ᱟᱠᱟᱱᱟ ᱭᱟ᱾ ᱢᱟᱥᱮ, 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 ᱤᱧ ᱥᱮᱫ ᱠᱚᱭᱚᱜ ᱢᱮ ᱢᱟᱥᱮ᱾ ᱢᱮᱫ ᱫᱟᱜ ᱡᱚᱨᱚᱜ ᱠᱟᱱ ᱛᱟᱢᱟ ᱪᱮᱫᱟᱜ? ᱩᱠᱩᱨ? ᱵᱟᱪᱚ, ᱵᱟᱝ᱾ ᱟᱥᱚᱞᱮ ᱢᱮᱫ ᱨᱮ ᱪᱤᱞᱤ ᱪᱚᱭ ᱵᱚᱞᱚ ᱟᱠᱟᱱᱟ ᱛᱚ᱾ ᱳ, ᱦᱮᱸᱭᱟ, ᱪᱮᱫ ᱞᱮᱠᱟ ᱢᱮᱱᱟᱢᱟ? ᱦᱟᱱᱮ ᱢᱟᱫᱽᱫᱷᱚᱢᱤᱠ ᱚᱨᱡᱚ ᱧᱮᱞ ᱨᱮᱞᱟᱝ ᱧᱟᱯᱟᱢ ᱞᱮᱱ᱾ ᱤᱧ ᱫᱚ ᱵᱮᱥ ᱜᱮ ᱢᱤᱱᱟᱹᱧᱟ ᱵᱷᱟᱹᱭ᱾ ᱟᱢ ᱜᱮ ᱚᱠᱟ ᱞᱮᱠᱟ ᱪᱚᱝ? ᱤᱧ ᱦᱚᱸ ᱥᱚᱭᱫᱚᱢ ᱫᱚ ᱵᱮᱥ ᱜᱮ ᱢᱤᱱᱟᱹᱧᱟ᱾ ᱵᱟᱝ ᱭᱟ, ᱡᱟᱹᱥᱛᱤ ᱫᱚ ᱵᱟᱹᱧ ᱜᱟᱞᱢᱟᱨᱟᱣᱟ, ᱦᱟᱱᱟ ᱫᱩᱨᱜᱟᱯᱩᱨᱤᱧ ᱪᱟᱞᱟᱜ ᱠᱟᱱᱟ᱾ ᱜᱟᱯᱟ ᱚᱸᱰᱮ CRPF ᱠᱚ ᱦᱟᱛᱟᱣ ᱠᱚᱣᱟ᱾ ᱮᱭᱟ, ᱮ ᱞᱩᱵᱩᱭ, ᱟᱢ ᱦᱚᱸᱢ ᱪᱟᱞᱟᱜᱼᱟ ᱥᱮ ᱪᱮᱫ? ᱦᱮᱸ? ᱦᱮᱸ, ᱪᱟᱞᱟᱣ ᱢᱟᱧ ᱪᱟᱞᱟᱣ ᱠᱚᱜ ᱜᱮ, ᱢᱮᱱᱠᱷᱟᱱ ᱯᱚᱭᱥᱟ ᱛᱚ ᱵᱟᱹᱱᱩᱜ ᱛᱤᱧᱟ᱾ ᱮᱭᱟ, ᱯᱚᱭᱥᱟ? ᱮᱭᱟ, ᱤᱧ ᱴᱷᱮᱱ 50 ᱴᱟᱠᱟ ᱢᱮᱱᱟᱜᱼᱟ᱾ ᱦᱮᱸ, ᱱᱚᱣᱟ ᱛᱮᱜᱮ ᱜᱟᱱᱚᱜᱼᱟ᱾ ᱪᱚᱞᱚ ᱛᱚᱵᱮ, ᱪᱟᱞᱟᱜ ᱟᱞᱟᱝ᱾ ᱦᱮᱸ᱾ ᱠᱟᱜᱚᱡᱽ ᱠᱚᱫᱚ ᱢᱮᱱᱟᱜ ᱛᱟᱢᱟ ᱛᱚ? ᱦᱮᱸ, ᱠᱟᱜᱚᱡᱽ ᱫᱚ ᱢᱮᱱᱟᱜ ᱛᱤᱧ ᱜᱮᱭᱟ᱾ ᱛᱟᱦᱚᱞᱮ ᱜᱟᱹᱰᱤ ᱵᱷᱟᱲᱟ, ᱡᱚᱢ ᱧᱩ ᱠᱚᱛᱮ, ᱮᱭᱟ, ᱱᱚᱣᱟ ᱯᱚᱭᱥᱟ ᱛᱮᱫᱚ ᱡᱟᱹᱱᱤᱡ ᱵᱟᱝ ᱦᱩᱭᱩᱜᱼᱟ᱾ ᱢᱤᱫᱴᱟᱝ ᱞᱟᱝ ᱠᱟᱹᱢᱤᱭᱟ᱾ ᱦᱮᱸ? ᱦᱮᱸ, ᱡᱟᱦᱟᱱ ᱫᱚᱠᱟᱱ ᱨᱮ ᱱᱚᱣᱟ ᱥᱟᱭᱠᱮᱞ ᱜᱟᱹᱰᱤ ᱫᱚᱞᱟᱝ ᱵᱚᱱᱫᱷᱚᱠ ᱦᱚᱴᱚ ᱠᱟᱜᱼᱟ, ᱦᱮᱸ ᱥᱮ? ᱦᱮᱸ, ᱦᱮᱸ, ᱴᱷᱤᱠ᱾ ᱪᱚᱞᱚ ᱪᱚᱞᱚ ᱛᱚᱵᱮ᱾ ᱛᱚᱵᱮ, ᱪᱚᱞᱚ᱾ ᱪᱚᱞᱚ᱾ ᱢᱟᱹᱭ ᱮᱸᱜᱟᱛ, ᱢᱟᱹᱭ ᱩᱰᱩᱠ ᱠᱟᱛᱮ 10 ᱥᱮᱨᱢᱟ ᱦᱩᱭ ᱯᱟᱨᱚᱢᱮᱱᱟ᱾ ᱛᱮᱦᱮᱧ ᱫᱚ ᱵᱤᱴᱤ ᱠᱩᱠᱢᱩ ᱛᱤᱧ ᱧᱟᱢ ᱞᱮᱫᱮᱭᱟ᱾ ᱚᱲᱟᱜ ᱛᱮ ᱦᱮᱡ ᱟᱠᱟᱱᱟ᱾ ᱢᱤᱛᱟᱹᱧ ᱠᱟᱱᱟᱭ, "ᱵᱟᱵᱟ, ᱞᱩᱵᱩᱭ ᱥᱟᱞᱟᱜ ᱜᱤᱧ ᱵᱟᱯᱞᱟ ᱟᱠᱟᱱᱟ᱾ ᱱᱟᱢᱟᱞ ᱫᱤᱥᱚᱢ ᱨᱮ ᱢᱮᱱᱟᱜ ᱞᱤᱧᱟ᱾" ᱢᱟᱹᱭ ᱟᱯᱟᱛ, ᱥᱟᱹᱨᱤ ᱜᱮ ᱡᱟᱹᱱᱤᱡ ᱱᱟᱢᱟᱞ ᱫᱤᱥᱚᱢ ᱨᱮᱜᱮ ᱢᱮᱱᱟᱜ ᱠᱤᱱᱟ ᱜᱚ᱾ ᱜᱚᱲᱚᱢ ᱠᱚᱲᱟ, ᱜᱚᱲᱚᱢ ᱠᱩᱲᱤ ᱛᱟᱠᱚ ᱛᱤᱱᱟᱹᱜ ᱪᱚᱠᱚ ᱦᱩᱭ ᱰᱟᱹᱝ ᱟᱠᱟᱱᱟ᱾ ᱱᱟᱢᱟᱞ ᱠᱟᱹᱢᱤ ᱠᱟᱛᱮ ᱢᱟᱹᱭ ᱥᱚᱝᱥᱟᱨ ᱦᱩᱭ ᱠᱟᱱ ᱛᱟᱭᱟ ᱜᱚ᱾ ᱥᱚᱝᱥᱟᱨ ᱦᱩᱭᱩᱜ ᱠᱟᱱ ᱛᱟᱭᱟ᱾ ᱟᱞᱚᱢ ᱨᱟᱜᱟ᱾ ᱛᱷᱟᱱᱟ ᱨᱤᱧ ᱰᱟᱭᱨᱤ ᱟᱠᱟᱫ ᱫᱚ, ᱪᱮᱫ ᱞᱟᱝ ᱪᱤᱠᱟᱹᱭᱟ? ᱮ ᱜᱚ, ᱢᱮᱛᱟᱢ ᱠᱟᱹᱱᱟᱹᱧ, ᱠᱮᱥᱢᱮᱥ ᱠᱚᱫᱚ ᱛᱩᱞᱟᱹᱣ ᱠᱟᱜ ᱢᱮ, ᱵᱟᱝᱠᱷᱟᱱ ᱟᱫᱚ ᱡᱟᱦᱟᱸᱭᱮᱱ ᱜᱮ, ᱥᱚᱝᱥᱟᱨ ᱦᱚᱪᱚᱣᱟᱱ ᱠᱤᱱ᱾ ᱵᱟᱝ, ᱩᱱᱤ ᱞᱚᱢᱯᱚᱴ ᱥᱟᱞᱟᱜ ᱫᱚ ᱛᱤᱥ ᱨᱮᱦᱚᱸ ᱵᱟᱹᱧ ᱥᱚᱝᱥᱟᱨ ᱦᱚᱪᱚ ᱟᱭᱟ ᱜᱚ, ᱛᱤᱥ ᱨᱮᱦᱚᱸ ᱵᱟᱹᱧ ᱥᱚᱝᱥᱟᱨ ᱦᱚᱪᱚ ᱟᱭ ᱜᱮᱭᱟ᱾ ᱩᱱᱟᱹᱜ ᱫᱚ ᱟᱞᱚᱢ ᱨᱟᱹᱜᱤᱜᱼᱟ ᱜᱚ, ᱚᱲᱟᱜ ᱥᱮᱱ ᱫᱮᱞᱟ᱾ ᱯᱮᱱᱥᱚᱱ ᱴᱟᱠᱟ ᱠᱚᱫᱚ ᱛᱤᱥᱮᱢ ᱛᱩᱞᱟᱹᱣ ᱟᱹᱜᱩᱭᱟ? ᱚᱲᱟᱜ ᱨᱮ ᱠᱷᱚᱨᱪᱟ ᱠᱚ ᱮᱠᱟᱞ ᱜᱮ ᱵᱟᱹᱱᱩᱜ ᱟᱠᱟᱫᱟ᱾ ᱦᱮᱸ, ᱪᱚᱞᱚ, ᱛᱮᱦᱮᱧ ᱜᱮ ᱡᱚᱢ ᱵᱟᱲᱟ ᱠᱟᱛᱮᱧ ᱪᱟᱞᱟᱜᱼᱟ᱾ ᱮᱭᱟ, ᱮ ᱞᱩᱜᱤᱫᱟ᱾ ᱮ, ᱩᱱᱫᱤᱱ ᱛᱟᱭᱱᱚᱢ ᱚᱲᱟᱜ ᱞᱟᱝ ᱪᱟᱞᱟᱜ ᱠᱟᱱ ᱫᱚ, ᱟᱫᱚ ᱨᱟᱹᱥᱠᱟᱹ ᱫᱚ ᱵᱟᱢ ᱵᱩᱡᱷᱟᱹᱣ ᱮᱫᱟ? ᱦᱮᱸ, ᱵᱩᱡᱷᱟᱹᱣ ᱢᱟᱛᱚᱧ ᱵᱩᱡᱷᱟᱹᱣᱮᱫ ᱠᱟᱱ ᱜᱮ, ᱢᱮᱱᱠᱷᱟᱱ 2 ᱪᱟᱸᱫᱚ ᱪᱷᱩᱴᱤ ᱨᱮ ᱪᱮᱫ ᱠᱚᱧ ᱪᱤᱠᱟᱹᱭᱟ, ᱚᱱᱟᱜᱤᱧ ᱪᱤᱱᱛᱟᱹᱜ ᱠᱟᱱᱟ᱾ ᱮᱭᱟ, ᱥᱚᱦᱨᱟᱭ ᱠᱚ ᱞᱟᱜᱟ ᱯᱟᱨᱚᱢ ᱛᱮᱜᱮ ᱛᱚ 1 ᱪᱟᱸᱫᱚ᱾ ᱚᱱᱟ ᱛᱟᱭᱱᱚᱢ ᱯᱚᱨᱚᱵᱽ ᱢᱮᱱᱟᱜᱼᱟ, ᱜᱟᱭᱟᱱ, ᱯᱮᱲᱟ ᱚᱲᱟᱜ ᱠᱚᱛᱚ ᱢᱮᱱᱟᱜ ᱜᱮᱭᱟ᱾ ᱟᱪᱪᱷᱟ, ᱨᱚᱵᱮᱱ᱾ ᱦᱮᱸ᱾ ᱮᱭᱟ ᱵᱚᱠᱚᱧ, ᱛᱮᱦᱮᱧ ᱫᱚ ᱟᱯᱮ ᱴᱷᱮᱱ ᱫᱚ ᱵᱟᱹᱧ ᱪᱟᱞᱟᱜ ᱠᱟᱱᱟ, ᱵᱩᱡᱷᱟᱹᱣ? ᱵᱟᱢ ᱪᱟᱞᱟᱜᱼᱟ? ᱟᱪᱪᱷᱟ, ᱴᱷᱤᱠ ᱜᱮᱭᱟ᱾ ᱛᱟᱦᱞᱮ ᱥᱚᱦᱨᱟᱭ ᱨᱮᱫᱚ ᱮᱠᱟᱞᱮᱢ ᱦᱤᱲᱤᱧᱟ, ᱦᱳᱭ ᱥᱮ? ᱦᱮᱸ, ᱦᱮᱸ, ᱚᱱᱟ ᱫᱚ ᱵᱟᱹᱧ ᱦᱤᱲᱤᱧᱟ᱾ ᱟᱪᱪᱷᱟ, ᱛᱚᱵᱮ ᱥᱚᱦᱨᱟᱭ ᱫᱚᱥᱟᱨ ᱛᱮᱥᱟᱨ ᱜᱤᱧ ᱪᱟᱞᱟᱜ ᱠᱟᱱᱟ᱾ ᱦᱳᱭ, ᱪᱟᱞᱟᱜ, ᱮᱠᱟᱞ ᱪᱟᱞᱟᱜ ᱢᱮ᱾ ᱦᱮᱸ, ᱦᱮᱸ᱾ ᱮ ᱞᱩᱵᱤᱫᱟ, ᱦᱚᱸᱜᱼᱚ ᱱᱟ ᱜᱟᱹᱰᱤ ᱦᱤᱡᱩᱜ ᱠᱟᱱᱟ, ᱱᱚᱣᱟ ᱛᱮᱜᱮᱧ ᱞᱟᱦᱟᱜ ᱠᱟᱱᱟ, ᱦᱳᱭ? ᱢᱟ ᱛᱟᱦᱞᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱫᱩ᱾ ᱚᱠᱟᱛᱤᱧ ᱪᱟᱞᱟᱜᱼᱟ ᱟᱫᱚ? ᱛᱤᱱ ᱜᱷᱟᱹᱲᱤᱡ ᱱᱚᱣᱟ ᱥᱴᱮᱥᱚᱱ ᱨᱮᱫᱚᱧ ᱫᱩᱲᱩᱵ ᱠᱚᱜᱼᱟ? ᱪᱮᱫᱟᱜ ᱪᱚ ᱪᱟᱹᱠᱨᱤ ᱴᱷᱮᱱ ᱠᱷᱚᱱᱟᱜ ᱪᱷᱩᱴᱤ ᱦᱟᱛᱟᱣ ᱠᱟᱛᱮᱧ ᱦᱮᱡ ᱮᱱ᱾ ᱩᱯᱷ᱾ ᱩᱱᱤ ᱦᱚᱲ ᱫᱚ ᱦᱚᱞᱟ ᱠᱷᱚᱱᱟᱜ ᱱᱚᱣᱟ ᱥᱴᱮᱥᱚᱱ ᱨᱮᱜᱮ ᱧᱮᱞᱮ ᱠᱟᱱ ᱫᱚ᱾ ᱦᱟᱯᱮ ᱥᱮ, ᱥᱮᱱ ᱥᱩᱨ ᱠᱟᱛᱮᱧ ᱧᱮᱞ ᱞᱮᱜᱮ᱾ ᱚᱠᱚᱭ ᱦᱳ? ᱞᱩᱵᱩᱭ ᱠᱩᱢᱟᱹᱝ ᱥᱮ ᱚᱠᱚᱭ ᱠᱟᱱᱟᱢ? ᱟᱢ ᱫᱚ ᱵᱟᱝ ᱤᱧ ᱩᱨᱩᱢ ᱫᱟᱲᱮᱭᱟᱜ ᱢᱮᱭᱟ ᱦᱳ᱾ ᱦᱳ, ᱵᱟᱢ ᱩᱨᱩᱢ ᱫᱟᱲᱮᱭᱟᱹᱧ ᱠᱟᱱᱟ? ᱤᱧ ᱫᱚ ᱦᱟᱹᱱᱤ ᱪᱚᱰᱚᱨ ᱠᱩᱢᱟᱹᱝ ᱠᱟᱹᱱᱟᱹᱧ ᱦᱳ᱾ ᱳ ᱠᱩᱢᱟᱹᱝ, ᱟᱢ ᱠᱟᱱᱟᱢ? ᱦᱮᱸ ᱦᱳ, ᱦᱮᱸ᱾ ᱳ᱾ ᱦᱚᱞᱟ ᱢᱟᱨᱟᱝ ᱢᱟᱹᱭ ᱛᱟᱠᱚ ᱴᱷᱮᱱᱤᱧ ᱪᱟᱞᱟᱣ ᱞᱮᱱᱟ᱾ ᱟᱪᱪᱷᱟ, ᱟᱪᱪᱷᱟ, ᱟᱪᱪᱷᱟ᱾ ᱦᱚᱞᱟ ᱠᱷᱚᱱ ᱜᱮ ᱱᱚᱰᱮᱧ ᱧᱮᱞᱮᱫ ᱢᱮᱛᱮ ᱟᱫᱚ ᱱᱚᱛᱮᱧ ᱦᱮᱡ ᱮᱱᱟ᱾ ᱮ ᱠᱩᱢᱟᱹᱝ, ᱦᱚᱞᱟ ᱨᱮᱜᱮ ᱴᱨᱮᱱ ᱠᱷᱚᱱ ᱫᱚᱧ ᱟᱬᱜᱚ ᱟᱠᱟᱱᱟ᱾ ᱚᱠᱟ ᱠᱷᱚᱱᱮᱢ ᱦᱤᱡᱩᱜ ᱠᱟᱱᱟ ᱦᱳ? ᱟᱨ ᱚᱠᱟ ᱫᱚᱢ ᱪᱟᱞᱟᱜ ᱞᱟᱹᱜᱤᱫ? ᱚᱱᱟ ᱜᱮᱛᱚ ᱠᱩᱢᱟᱹᱝ, ᱚᱠᱟᱛᱤᱧ ᱪᱟᱞᱟᱜᱼᱟ? ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱠᱩᱢᱟᱹᱝ, ᱢᱮᱫ ᱫᱟᱜ ᱫᱚ ᱟᱞᱚᱢ ᱡᱚᱨᱚᱭᱟ᱾ ᱤᱧᱟᱹᱜ ᱚᱲᱟᱜ ᱛᱮᱜᱤᱧ ᱤᱫᱤ ᱢᱮᱭᱟ᱾ ᱚᱱᱟ ᱜᱮᱛᱚ ᱠᱩᱢᱟᱹᱝ᱾ ᱮᱦᱳ, ᱟᱞᱚᱢ ᱵᱷᱟᱹᱵᱤᱛᱚᱜᱼᱟ᱾ ᱡᱩᱫᱤᱢ ᱢᱮᱱᱟ, ᱩᱱ ᱫᱚ ᱤᱧ ᱴᱷᱮᱱ ᱜᱮᱢ ᱛᱟᱦᱮᱱᱟ᱾ ᱪᱮᱫ ᱪᱤᱠᱟᱹ ᱟᱠᱟᱱᱟ? ᱠᱩᱢᱟᱹᱝ, ᱡᱚᱠᱷᱚᱱᱮᱢ ᱢᱮᱱ ᱮᱫᱟ, ᱪᱚᱞᱚ ᱛᱚᱵᱮ, ᱪᱚᱞᱚ᱾ ᱟᱢ ᱫᱚ ᱱᱤᱭᱟᱹᱴᱟᱜ ᱵᱮᱰᱤᱝ ᱥᱟᱵ ᱢᱮ᱾ ᱵᱟᱝ ᱦᱳ ᱠᱩᱢᱟᱹᱝ᱾ ᱟᱪᱪᱷᱟ, ᱴᱷᱤᱠ ᱜᱮᱭᱟ, ᱟᱢ ᱫᱚ ᱮᱴᱟᱪᱤ ᱥᱟᱵ ᱢᱮ ᱛᱟᱦᱞᱮ᱾ ᱵᱟᱝᱟ, ᱵᱟᱝᱟ, ᱤᱧ ᱫᱚ ᱦᱟᱲᱟᱢ ᱦᱚᱲ, ᱱᱚᱣᱟ ᱵᱚᱥᱛᱟ ᱵᱮᱰᱤᱝ ᱤᱧ ᱜᱚᱜ ᱠᱟᱜ ᱛᱟᱞᱟᱝᱟ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱪᱚᱞᱚ, ᱪᱚᱞᱚ᱾ ᱢᱟ, ᱢᱟ᱾ ᱢᱟ ᱛᱚᱵᱮ, ᱪᱚᱞᱚ᱾ ᱦᱮᱸ, ᱫᱮᱞᱟ᱾ ᱛᱟᱦᱞᱮ ᱦᱳ ᱠᱩᱢᱟᱹᱝ, ᱱᱚᱣᱟ ᱵᱮᱰᱤᱝ ᱠᱚᱫᱚ ᱚᱠᱟ ᱠᱷᱚᱱᱮᱢ ᱟᱹᱜᱩᱭᱮᱫᱟ ᱦᱳ? ᱦᱟᱱᱟ ᱠᱟᱥᱢᱤᱨ ᱫᱤᱥᱚᱢ ᱨᱮ ᱦᱳ, ᱦᱟᱱᱟ ᱠᱟᱥᱢᱤᱨ ᱫᱤᱥᱚᱢ ᱨᱮ ᱢᱤᱱᱟᱹᱧᱟ᱾ CRPF ᱪᱟᱹᱠᱨᱤᱧ ᱧᱟᱢ ᱟᱠᱟᱫᱟ ᱛᱷᱚ᱾ ᱦᱮᱸ? ᱪᱮᱫ ᱮᱢ ᱞᱟᱹᱭ ᱠᱮᱫᱟ ᱦᱳ? ᱪᱟᱹᱠᱨᱤᱢ ᱧᱟᱢ ᱟᱠᱟᱫᱟ? ᱦᱮᱸ ᱠᱩᱢᱟᱹᱝ, ᱟᱯᱮ ᱟᱨ ᱪᱟᱸᱫᱳᱣᱟᱜ ᱟᱥᱤᱥ ᱛᱮ ᱠᱟᱹᱢᱤᱧ ᱧᱟᱢ ᱟᱠᱟᱫᱟ᱾ ᱦᱟᱯᱮ ᱦᱳ, ᱦᱟᱯᱮ ᱠᱟᱹᱴᱤᱡ ᱛᱮᱸᱜᱚ ᱞᱮᱱ ᱢᱮ᱾ ᱱᱚᱣᱟ ᱵᱮᱰᱤᱝ ᱠᱚ ᱫᱚᱦᱚ ᱠᱟᱛᱮ ᱠᱟᱹᱴᱤᱡ ᱨᱟᱹᱥᱠᱟᱹ ᱥᱟᱺᱦᱤᱡ ᱫᱚᱱ ᱵᱟᱲᱟ ᱞᱮᱜᱮ᱾ ᱪᱮᱫ ᱮᱢ ᱪᱤᱠᱟᱹᱭᱮᱫᱟ ᱱᱚᱰᱮ ᱫᱚ? ᱰᱟᱦᱟᱨ ᱫᱚ ᱪᱮᱫᱟᱜ ᱮᱢ ᱫᱚᱱ ᱫᱟ ᱠᱩᱢᱟᱹᱝ? ᱮᱢᱚᱱ ᱨᱟᱹᱥᱠᱟᱹᱧ ᱵᱩᱡᱷᱟᱹᱣ ᱮᱫᱟ ᱦᱳ ᱠᱩᱢᱟᱹᱝ᱾ ᱚᱱᱟ ᱛᱮᱠᱚ ᱢᱮᱱᱟ, ᱡᱟᱦᱟᱸᱭ ᱵᱟᱹᱱᱩᱜ ᱠᱚ ᱛᱟᱠᱚ ᱨᱮᱦᱚᱸ ᱪᱟᱸᱫᱳ ᱫᱚ ᱢᱮᱱᱟᱭᱟ᱾ ᱟᱪᱪᱷᱟ ᱠᱩᱢᱟᱹᱝ, ᱞᱩᱜᱩ ᱠᱩᱢᱟᱹᱝ ᱫᱚ ᱚᱠᱟ ᱨᱮᱵᱤᱱ ᱵᱟᱹᱜᱤ ᱦᱚᱴᱚ ᱟᱫᱮᱭᱟ ᱦᱳ? ᱪᱮᱫ ᱮᱢ ᱢᱮᱱ ᱠᱮᱫᱟ? ᱤᱭᱟᱹ ᱦᱳ, ᱢᱟᱱᱮ, ᱞᱩᱵᱟᱹ ᱛᱟᱹᱠᱤᱱ ᱛᱮᱜᱮ ᱛᱚᱠᱤᱱ ᱢᱮᱱ ᱵᱟᱲᱟᱭᱟ, ᱞᱩᱜᱩᱢᱩᱱᱤ ᱢᱟ ᱪᱮᱛᱟ ᱟᱢᱜᱮᱢ ᱟᱺᱜᱤᱨ ᱟᱠᱟᱫᱮᱭᱟ᱾ ᱛᱟᱦᱞᱮ ᱞᱩᱜᱩᱢᱩᱱᱤ ᱫᱚ ᱵᱟᱭ ᱨᱩᱣᱟᱹᱲ ᱦᱮᱡ ᱟᱠᱟᱱᱟ? ᱵᱟᱝ ᱦᱳ ᱠᱩᱢᱟᱹᱝ᱾ ᱛᱚᱵᱮ ᱵᱩᱡᱷᱟᱹᱣ ᱠᱮᱫᱟᱢ? ᱤᱧ ᱫᱩᱧ ᱢᱮᱱᱮᱫ ᱜᱮᱭᱟ, ᱞᱩᱵᱩᱭ ᱠᱩᱢᱟᱹᱝ ᱫᱚ ᱱᱚᱝᱠᱟᱱ ᱠᱚᱲᱟ ᱜᱤᱫᱽᱨᱟᱹ ᱫᱚ ᱵᱟᱝ ᱠᱟᱱᱟ᱾ ᱞᱩᱵᱟᱹ ᱢᱟᱨᱟᱝᱵᱟ ᱛᱟᱹᱠᱤᱱ ᱛᱟᱦᱞᱮ ᱪᱮᱫ ᱞᱮᱠᱟ ᱢᱮᱱᱟᱜ ᱠᱤᱱᱟ? ᱩᱱᱤ ᱦᱚᱲ ᱫᱚᱭ ᱪᱟᱵᱟ ᱩᱛᱟᱹᱨ ᱮᱱᱟ ᱦᱳ᱾ ᱱᱮᱛᱟᱨᱮᱢ ᱧᱮᱞ ᱞᱮᱠᱷᱟᱱ ᱩᱱ ᱢᱟᱨᱟᱝ ᱪᱟᱹᱥᱤ ᱮᱠᱫᱚᱢ ᱪᱟᱵᱟ ᱩᱛᱟᱹᱨ ᱮᱱᱟᱭ ᱦᱳ᱾ ᱟᱨ ᱱᱮᱛᱟᱨ ᱢᱟ ᱦᱳ ᱦᱟᱱᱟᱴᱟᱜ, ᱢᱟᱱᱮ ᱯᱤᱞᱪᱩ ᱦᱟᱲᱟᱢ ᱨᱟᱥᱟ ᱫᱚᱢᱮ ᱦᱚᱭ ᱛᱷᱟᱥᱲᱟᱣᱮᱫ ᱫᱚ᱾ ᱚᱱᱟ ᱛᱮᱜᱮ ᱛᱚ ᱟᱡᱟᱨ ᱨᱮ ᱯᱟᱲᱟᱣ ᱞᱮᱱ ᱛᱟᱦᱮᱸᱫ ᱮ᱾ ᱠᱩᱢᱟᱹᱝ, ᱦᱟᱯᱮ, ᱛᱤᱸᱜᱩ ᱞᱮᱱ ᱢᱮ᱾ ᱪᱮᱫᱟᱜ ᱦᱳ? ᱪᱚᱞᱚ ᱱᱚᱝᱠᱟᱛᱮ ᱞᱩᱵᱟᱹ ᱢᱟᱨᱟᱝᱵᱟ ᱛᱟᱠᱚ ᱥᱮᱱ ᱛᱮᱞᱟᱝ ᱵᱚᱞᱚ ᱛᱚᱨᱟᱜᱼᱟ᱾ ᱡᱚᱠᱷᱚᱱᱮᱢ ᱢᱮᱱ ᱮᱫᱟ, ᱪᱚᱞᱚ ᱛᱚᱵᱮ᱾ ᱯᱮᱱᱥᱚᱱ ᱠᱟᱹᱣᱰᱤ ᱛᱮᱦᱚᱸ ᱥᱚᱝᱥᱟᱨ ᱵᱟᱝ ᱪᱟᱞᱟᱜ ᱠᱟᱱᱟ᱾ ᱪᱮᱫ ᱪᱚᱧ ᱪᱤᱠᱟᱹᱭᱟ? ᱮ ᱫᱤᱫᱤ, ᱫᱤᱫᱤ, ᱯᱮᱲᱟ ᱞᱤᱧ ᱦᱤᱡᱩᱜ ᱠᱟᱱ ᱫᱚ᱾ ᱳ, ᱵᱟᱦᱚᱧᱦᱟᱨᱤᱧ, ᱢᱮᱱᱟᱜ ᱵᱤᱱ ᱜᱮᱭᱟ? ᱚᱠᱚᱭ ᱠᱟᱱᱟᱢ ᱟᱢ ᱫᱚ? ᱮ ᱜᱳ, ᱵᱟᱝ ᱵᱤᱱ ᱧᱮᱞ ᱩᱨᱩᱢᱮ ᱠᱟᱱᱛᱮ? ᱱᱩᱭ ᱫᱚ ᱦᱟᱹᱱᱤ ᱞᱩᱵᱩᱭ ᱠᱩᱢᱟᱹᱝ᱾ ᱪᱚᱲᱚ, ᱱᱩᱭ ᱫᱚ ᱱᱚᱰᱮ ᱚᱠᱚᱭ ᱟᱹᱜᱩᱭ ᱢᱮᱛᱟᱫ ᱵᱤᱱᱟ, ᱦᱮᱸ? ᱤᱭᱟᱹ ᱜᱳ, ᱢᱟᱱᱮ ᱟᱹᱞᱤᱧ ᱫᱚ ᱵᱟᱝᱞᱤᱧ ᱟᱹᱜᱩ ᱟᱠᱟᱫᱮᱭᱟ, ᱢᱟᱱᱮ ᱟᱡ ᱟᱡ ᱛᱮᱜᱮ ᱥᱮᱴᱮᱨ ᱟᱠᱟᱱᱟᱭ᱾ ᱦᱮᱸ, ᱱᱚᱰᱮ ᱠᱷᱚᱱ ᱵᱮᱜᱽ ᱴᱮᱜᱽ ᱤᱫᱤ ᱜᱚᱫ ᱛᱟᱭ ᱢᱮ, ᱵᱟᱝᱠᱷᱟᱱ ᱥᱟᱱᱟᱢᱟᱜ ᱤᱧ ᱛᱷᱟᱹᱭ ᱛᱩᱫ ᱠᱟᱛᱟᱭᱟ᱾ ᱢᱟᱨᱟᱝᱵᱟ, ᱢᱟᱨᱟᱝᱵᱟ, ᱛᱟᱦᱮᱱ ᱫᱚ ᱵᱟᱹᱧ ᱦᱮᱡ ᱟᱠᱟᱱᱟ ᱢᱟᱨᱟᱝᱵᱟ, ᱱᱤᱛ ᱜᱤᱧ ᱪᱟᱞᱟᱜᱼᱟ᱾ ᱟᱢᱮᱢ ᱨᱩᱣᱟᱹ ᱵᱮᱥ ᱟᱠᱟᱱ ᱛᱮ ᱧᱮᱧᱮᱞ ᱜᱤᱧ ᱦᱮᱡ ᱞᱮᱱᱟ᱾ ᱠᱩᱲᱤ ᱜᱤᱫᱽᱨᱟᱹᱢ ᱚᱠᱟ ᱠᱮᱫᱮ ᱛᱤᱧᱟ, ᱚᱱᱟ ᱞᱟᱹᱭ ᱢᱮ᱾ ᱢᱟᱨᱟᱝᱵᱟ, ᱪᱮᱫ ᱮᱢ ᱢᱮᱱᱫᱟ ᱢᱟᱨᱟᱝᱵᱟ? ᱚᱠᱟᱨᱮ ᱜᱚᱡ ᱠᱟᱛᱮ ᱥᱮ ᱟᱹᱠᱷᱨᱤᱧ ᱠᱟᱛᱮᱢ ᱦᱮᱡ ᱟᱠᱟᱱᱟ? ᱞᱟᱹᱭ ᱦᱚᱫ ᱢᱮ, ᱵᱟᱝᱠᱷᱟᱱ᱾ ᱟᱢᱟᱜ ᱡᱟᱸᱜᱟᱧ ᱥᱟᱵᱚᱜ ᱠᱟᱱᱟ, ᱟᱢᱟᱜ ᱡᱟᱸᱜᱟᱧ ᱥᱟᱵᱚᱜ ᱠᱟᱱᱟ ᱢᱟᱨᱟᱝᱵᱟ᱾ ᱫᱤᱫᱤ ᱵᱷᱟᱹᱭ ᱤᱫᱤ ᱠᱟᱛᱮ ᱫᱚ ᱪᱮᱫ ᱦᱚᱸ, ᱪᱮᱫ ᱦᱚᱸ ᱟᱞᱚᱢ ᱢᱤᱛᱟᱹᱧᱟ᱾ ᱦᱮᱸ? ᱤᱧᱟᱜ ᱡᱟᱸᱜᱟ ᱨᱮ ᱥᱟᱵᱚᱜ ᱛᱮ ᱞᱟᱡᱟᱣ ᱵᱟᱢ ᱵᱩᱡᱷᱟᱹᱣ ᱮᱫᱟ? ᱦᱮᱸ? ᱪᱤᱞᱤ ᱫᱚ ᱚᱱᱠᱟᱢ ᱨᱩᱦᱮᱫ ᱠᱟᱱᱟ ᱜᱚ? ᱱᱚᱜᱼᱚᱭ ᱧᱮᱞᱮ ᱢᱮ, ᱵᱤᱴᱤ ᱜᱚᱡ ᱠᱟᱛᱮ ᱥᱮ ᱟᱹᱠᱷᱨᱤᱧ ᱠᱟᱛᱮ ᱱᱩᱭ ᱦᱟᱨᱟᱢ ᱡᱟᱫᱟᱭ ᱦᱮᱡ ᱟᱠᱟᱱᱟ᱾ ᱢᱟᱨᱟᱝᱵᱟ, ᱢᱟᱨᱟᱝᱵᱟ᱾ ᱦᱮᱸ ᱵᱟᱹᱵᱩ, ᱵᱤᱴᱤ ᱫᱚᱢ ᱚᱠᱟ ᱠᱮᱫᱮ ᱛᱤᱧᱟ᱾ ᱪᱮᱫᱟᱜ ᱵᱟᱢ ᱟᱹᱜᱩ ᱞᱮᱫᱮᱭᱟ ᱵᱮᱴᱟ? ᱢᱟᱨᱟᱝ ᱜᱚ, ᱢᱟᱨᱟᱝ ᱜᱚ, ᱫᱤᱫᱤ ᱵᱷᱟᱹᱭ ᱥᱟᱞᱟᱜ ᱫᱚ ᱵᱟᱹᱧ ᱧᱟᱯᱟᱢ ᱟᱠᱟᱱᱟ ᱢᱟᱨᱟᱝ ᱜᱚ, ᱵᱟᱹᱧ ᱧᱟᱯᱟᱢ ᱟᱠᱟᱱᱟ᱾ ᱪᱚᱰᱚᱨ ᱡᱟᱶᱟᱭ, ᱢᱮᱱ ᱱᱚᱣᱟ ᱠᱚ ᱥᱟᱱᱟᱢ ᱜᱤᱰᱤ ᱠᱟᱛᱟᱭ ᱢᱮ᱾ ᱟᱨ ᱫᱳ, ᱟᱢ ᱫᱚ ᱟᱛᱳ ᱦᱚᱲ ᱦᱚᱦᱚ ᱟᱠᱚ ᱢᱮ, ᱱᱩᱭ ᱥᱟᱶᱛᱟ ᱵᱟᱹᱭᱨᱤ ᱫᱚ ᱛᱚᱞᱮ ᱦᱩᱭᱩᱜᱼᱟ᱾ ᱟᱹᱞᱤᱧᱟᱜ ᱦᱚᱦᱚ ᱛᱮᱫᱚ ᱵᱟᱝ ᱠᱚ ᱦᱤᱡᱩᱜᱼᱟ, ᱟᱹᱵᱤᱱ ᱜᱮ ᱦᱚᱦᱚ ᱟᱠᱚ ᱵᱤᱱ᱾ ᱴᱷᱤᱠ ᱜᱮᱭᱟ, ᱱᱤᱛᱚᱜ ᱜᱮ ᱢᱟᱹᱡᱷᱤ ᱦᱟᱲᱟᱢ ᱴᱷᱮᱱᱤᱧ ᱪᱟᱞᱟᱜ ᱠᱟᱱᱟ᱾ ᱦᱳ ᱠᱩᱢᱟᱹᱝ, ᱮ ᱦᱳ ᱠᱩᱢᱟᱹᱝ, ᱫᱟᱹᱲ ᱡᱚᱝ ᱢᱮ ᱦᱳ, ᱫᱟᱹᱲ ᱡᱚᱝ ᱢᱮ᱾ ᱠᱩᱢᱟᱹᱝ, ᱪᱮᱫ ᱮᱢ ᱢᱮᱱ ᱮᱫᱟ ᱦᱳ? ᱪᱮᱫ ᱮᱢ ᱢᱮᱱ ᱮᱫᱟ? ᱢᱮᱛᱟᱢ ᱠᱟᱹᱱᱟᱹᱧ ᱛᱚ, ᱫᱟᱹᱲ ᱡᱚᱝ ᱢᱮ, ᱟᱨ ᱵᱟᱝᱠᱷᱟᱱ ᱱᱤᱛ ᱜᱮ ᱦᱟᱸᱜ ᱠᱚ ᱠᱟᱹᱲᱟᱹᱭ ᱞᱟᱝᱟ᱾ ᱠᱩᱢᱟᱹᱝ, ᱟᱢ ᱜᱮᱢ ᱟᱹᱜᱩ ᱠᱤᱫᱤᱧᱟ, ᱟᱵᱟᱨ ᱟᱢ ᱜᱮ᱾ ᱤᱧ ᱫᱚ ᱪᱮᱫ ᱦᱳ? ᱤᱧ ᱫᱚ ᱪᱮᱫ? ᱤᱧ ᱫᱚᱧ ᱪᱤᱠᱟᱹ ᱢᱮᱭᱟ ᱦᱟᱸᱜ? ᱱᱤᱛ ᱚᱠᱚᱭ ᱤᱧ ᱵᱟᱧᱪᱟᱣ ᱤᱧᱟᱭ? ᱱᱚᱣᱟ ᱫᱚ ᱴᱷᱤᱠ ᱫᱚ ᱵᱟᱝ ᱦᱩᱭ ᱞᱮᱱᱟ ᱠᱩᱢᱟᱹᱝ, ᱱᱚᱣᱟ ᱫᱚ ᱴᱷᱤᱠ ᱫᱚ ᱵᱟᱝ ᱦᱩᱭ ᱞᱮᱱᱟ᱾ ᱪᱚᱰᱚᱨ, ᱚᱠᱟ ᱠᱮᱫᱮᱭᱟᱢ ᱩᱱᱤ ᱥᱚᱭᱛᱟᱱ? ᱤᱭᱟᱹ ᱜᱚ, ᱦᱮᱸ? ᱢᱟᱱᱮ, ᱚᱠᱟ ᱥᱮᱱ ᱪᱚ ᱪᱟᱞᱟᱣ ᱮᱱᱟ᱾ ᱪᱚᱰᱚᱨ, ᱫᱮᱭᱟ ᱦᱟᱨᱛᱟ ᱞᱟᱝ ᱚᱲᱮᱡ ᱛᱟᱢᱟ᱾ ᱢᱟᱹᱭ ᱮᱸᱜᱟᱛ, ᱢᱟᱹᱭ ᱮᱸᱜᱟᱛ᱾ ᱪᱮᱫ ᱠᱟᱛᱷᱟ ᱜᱚ? ᱚᱠᱟᱭᱮᱱᱟᱭ ᱞᱩᱵᱩᱭ? ᱤᱧ ᱫᱚ ᱚᱲᱟᱜ ᱥᱮᱱ ᱜᱤᱧ ᱵᱚᱞᱚ ᱞᱮᱱᱟ, ᱵᱟᱹᱧ ᱧᱮᱞ ᱜᱚᱫ ᱞᱮᱫᱮᱭᱟ᱾ ᱪᱚᱰᱚᱨ, ᱧᱟᱢ ᱟᱹᱜᱩᱭᱮᱢ, ᱵᱟᱝᱠᱷᱟᱱ᱾ ᱫᱟᱹᱲ ᱵᱤᱱ ᱫᱤᱫᱤ, ᱫᱟᱹᱲ ᱵᱤᱱ, ᱫᱟᱹᱲ ᱵᱤᱱ, ᱯᱩᱞᱤᱥ ᱠᱚ ᱦᱤᱡᱩᱜ ᱠᱟᱱᱟ, ᱯᱩᱞᱤᱥ᱾ ᱫᱟᱹᱲ ᱢᱮ, ᱫᱟᱹᱲ ᱢᱮ ᱢᱟᱹᱭ ᱮᱸᱜᱟᱛ, ᱫᱟᱹᱲ ᱢᱮ᱾ ᱪᱮᱫᱟᱜ? ᱚᱠᱚᱭ ᱦᱚᱸ ᱟᱞᱚᱯᱮ ᱫᱟᱹᱲᱟ᱾ ᱟᱢ ᱫᱚ? ᱵᱟᱵᱟ, ᱤᱧ ᱫᱚ ᱞᱩᱜᱩᱢᱩᱱᱤ ᱠᱟᱹᱱᱟᱹᱧ᱾ ᱞᱩᱜᱩᱢᱩᱱᱤ ᱠᱟᱱᱟᱢ? ᱪᱮᱫᱟᱜ ᱚᱱᱠᱟ ᱫᱚᱯᱮ ᱠᱚᱭᱚᱜ ᱟᱠᱟᱫᱤᱧᱟ? ᱵᱟᱝ ᱯᱮ ᱩᱨᱩᱢᱤᱧ ᱠᱟᱱᱟ? ᱵᱤᱴᱤ᱾ ᱤᱧ ᱫᱚ ᱥᱟᱹᱨᱤᱜᱮ ᱞᱩᱜᱩᱢᱩᱱᱤ ᱠᱟᱹᱱᱟᱹᱧ᱾ ᱞᱩᱜᱩ ᱠᱩᱢᱟᱹᱝ, ᱟᱢ ᱠᱟᱱᱟᱢ? ᱦᱮᱸ ᱠᱩᱢᱟᱹᱝ, ᱤᱧ ᱠᱟᱱ ᱜᱤᱭᱟᱹᱧ᱾ ᱵᱟᱵᱟ ᱟᱨ ᱭᱩ ᱪᱮᱫ ᱞᱮᱠᱟ ᱢᱮᱱᱟᱜ ᱵᱮᱱᱟ? ᱵᱤᱴᱤ, ᱟᱢ? ᱵᱤᱴᱤ᱾ ᱟᱞᱚᱵᱤᱱ ᱨᱟᱜᱟ ᱵᱟᱵᱟ, ᱛᱮᱦᱮᱧ ᱫᱚ ᱟᱹᱰᱤ ᱨᱟᱹᱥᱠᱟᱹ ᱨᱮᱱᱟᱜ ᱫᱤᱱ ᱠᱟᱱᱟ᱾ ᱫᱷᱚᱨᱢᱚ ᱟᱭᱳ ᱵᱟᱵᱟ ᱧᱟᱢ ᱠᱟᱛᱮᱧ ᱯᱟᱲᱦᱟᱣ ᱮᱱᱛᱮ ᱫᱤᱞᱞᱤ ᱵᱟᱡᱟᱨ ᱨᱮ ᱪᱟᱹᱠᱨᱤᱧ ᱧᱟᱢ ᱟᱠᱟᱫᱟ᱾ ᱚᱯᱷᱤᱥᱟᱨ ᱟᱠᱟᱱᱟᱹᱧ ᱵᱟᱵᱟ᱾ ᱵᱤᱴᱤ᱾ ᱢᱮᱱᱠᱷᱟᱱ ᱠᱩᱢᱟᱹᱝ, ᱟᱢ ᱠᱷᱟᱹᱛᱤᱨ ᱞᱩᱵᱩᱭ ᱠᱩᱢᱟᱹᱝ ᱛᱤᱱᱟᱹᱜ ᱚᱯᱚᱢᱟᱱ, ᱛᱤᱱᱟᱹᱜ ᱦᱟᱨᱠᱮᱛ᱾ ᱫᱟᱫᱟ ᱵᱷᱟᱹᱭ ᱚᱠᱟᱭᱮᱱᱟᱭ? ᱱᱚᱣᱟ ᱥᱴᱮᱥᱚᱱ ᱥᱮᱫ ᱜᱮ ᱪᱟᱞᱟᱣ ᱮᱱᱟᱭ᱾ ᱠᱩᱢᱟᱹᱝ, ᱪᱚᱞᱚ ᱫᱟᱫᱟ ᱵᱷᱟᱹᱭ ᱞᱟᱝ ᱨᱩᱣᱟᱹᱲ ᱟᱹᱜᱩᱭᱮᱭᱟ᱾ ᱪᱚᱞᱚ, ᱪᱚᱞᱚ ᱠᱩᱢᱟᱹᱝ᱾ ᱫᱟᱫᱟ ᱵᱷᱟᱹᱭ, ᱦᱟᱯᱮ ᱤᱧ ᱦᱚᱧ ᱪᱟᱞᱟᱜᱼᱟ᱾ ᱫᱟᱫᱟ ᱵᱷᱟᱹᱭ, ᱫᱟᱫᱟ ᱵᱷᱟᱹᱭ, ᱫᱟᱫᱟ ᱵᱷᱟᱹᱭ, ᱤᱧᱤᱧ ᱦᱮᱡ ᱟᱠᱟᱱᱟ᱾ ᱚᱠᱚᱭ? ᱫᱤᱫᱤ ᱵᱷᱟᱹᱭ? ᱫᱤᱫᱤ ᱵᱷᱟᱹᱭ? ᱦᱳᱭ ᱫᱟᱫᱟ ᱵᱷᱟᱹᱭ, ᱤᱧᱤᱧ ᱦᱮᱡ ᱟᱠᱟᱱᱟ᱾ ᱟᱢᱮᱢ ᱦᱮᱡ ᱟᱠᱟᱱᱟ? ᱦᱮᱸ ᱫᱟᱫᱟ ᱵᱷᱟᱹᱭ᱾ ᱟᱢᱮᱢ ᱦᱮᱡ ᱟᱠᱟᱱᱟ ᱫᱤᱫᱤ ᱵᱷᱟᱹᱭ? ᱫᱤᱫᱤ ᱵᱷᱟᱹᱭ᱾ ᱦᱮᱸ ᱫᱟᱫᱟ ᱵᱷᱟᱹᱭ, ᱤᱧᱤᱧ ᱦᱮᱡ ᱥᱮᱴᱮᱨ ᱟᱠᱟᱱᱟ ᱫᱟᱫᱟ ᱵᱷᱟᱹᱭ᱾ ᱤᱧᱤᱧ ᱦᱮᱡ ᱥᱮᱴᱮᱨ ᱟᱠᱟᱱᱟ ᱫᱟᱫᱟ ᱵᱷᱟᱹᱭ᱾ ᱩᱱ ᱫᱤᱱ ᱫᱚ ᱚᱠᱟᱨᱮᱢ ᱛᱟᱦᱮᱸ ᱠᱟᱱᱟ ᱫᱤᱫᱤ ᱵᱷᱟᱹᱭ? ᱚᱠᱟᱨᱮᱢ ᱛᱟᱦᱮᱸ ᱠᱟᱱᱟ? ᱫᱤᱞᱞᱤ ᱨᱤᱧ ᱛᱟᱦᱮᱸ ᱠᱟᱱᱟ᱾ ᱟᱢᱟᱜ ᱠᱟᱛᱷᱟ ᱞᱮᱠᱟᱛᱮ ᱯᱟᱹᱣᱲᱤᱧ ᱜᱤᱰᱤ ᱞᱮᱫ ᱛᱮ ᱪᱟᱹᱠᱨᱤᱧ ᱧᱟᱢ ᱟᱠᱟᱫᱟ ᱫᱟᱫᱟ ᱵᱷᱟᱹᱭ᱾ ᱚᱯᱷᱤᱥᱟᱨ ᱟᱠᱟᱱᱟᱹᱧ᱾ ᱚᱯᱷᱤᱥᱟᱨ ᱟᱠᱟᱱᱟᱢ ᱫᱤᱫᱤ ᱵᱷᱟᱹᱭ? ᱚᱯᱷᱤᱥᱟᱨ ᱟᱠᱟᱱᱟᱢ? ᱟᱹᱰᱤ ᱨᱟᱹᱥᱠᱟᱹ ᱨᱮᱱᱟᱜ ᱠᱟᱛᱷᱟ ᱫᱤᱫᱤ ᱵᱷᱟᱹᱭ, ᱟᱹᱰᱤ ᱨᱟᱹᱥᱠᱟᱹ ᱨᱮᱱᱟᱜ ᱠᱟᱛᱷᱟ᱾ ᱢᱮᱱᱠᱷᱟᱱ ᱫᱟᱫᱟ ᱵᱷᱟᱹᱭ, ᱪᱚᱞᱚ, ᱟᱢ ᱤᱫᱤ ᱜᱤᱧ ᱦᱮᱡ ᱟᱠᱟᱱᱟ ᱫᱟᱫᱟ ᱵᱷᱟᱹᱭ᱾ ᱵᱟᱝ᱾ ᱟᱢ ᱤᱫᱤ ᱜᱤᱧ ᱦᱮᱡ ᱟᱠᱟᱱᱟ᱾ ᱵᱟᱝ ᱫᱤᱫᱤ ᱵᱷᱟᱹᱭ, ᱟᱯᱮ ᱚᱲᱟᱜ ᱫᱚ ᱟᱫᱚ ᱚᱦᱚᱧ ᱨᱩᱣᱟᱹᱲ ᱪᱟᱞᱟᱣ ᱠᱚᱜᱼᱟ ᱫᱤᱫᱤ ᱵᱷᱟᱹᱭ᱾ ᱫᱟᱫᱟ ᱵᱷᱟᱹᱭ, ᱚᱯᱷᱤᱥᱟᱨ ᱟᱠᱟᱱ ᱨᱮᱦᱚᱸᱧ ᱯᱟᱹᱦᱤᱞ ᱟᱢᱟᱜ ᱚᱞᱚᱜ ᱠᱟᱛᱷᱟ ᱩᱭᱦᱟᱹᱨ ᱠᱟᱛᱮ ᱤᱧᱟᱹᱜ ᱠᱚᱪᱮ ᱦᱚᱨᱟᱥᱤ ᱫᱚ ᱠᱚᱪᱮ ᱨᱮᱜᱮ ᱛᱟᱦᱮᱸᱭᱮᱱ ᱛᱤᱧᱟᱹ ᱫᱟᱫᱟ ᱵᱷᱟᱹᱭ᱾ ᱢᱮᱱᱠᱷᱟᱱ ᱱᱤᱛᱚᱜ ᱫᱚ ᱚᱠᱚᱭ ᱥᱚᱡᱷᱮ ᱛᱤᱧᱟᱹ ᱫᱟᱫᱟ ᱵᱷᱟᱹᱭ? ᱢᱟ ᱞᱟᱹᱭ ᱢᱮ, ᱚᱠᱚᱭ ᱥᱚᱡᱷᱮ ᱛᱤᱧᱟᱹ? ᱤᱠᱟᱹᱧ ᱢᱮ ᱫᱤᱫᱤ ᱵᱷᱟᱹᱭ, ᱤᱠᱟᱹᱧ ᱢᱮ᱾ ᱤᱧ ᱫᱚ ᱚᱦᱚᱧ ᱞᱟᱹᱭ ᱠᱮᱭᱟ, ᱚᱦᱚᱧ ᱞᱟᱹᱭ ᱠᱮᱭᱟ ᱫᱤᱫᱤ ᱵᱷᱟᱹᱭ᱾ ᱪᱚᱞᱚ ᱞᱩᱵᱤᱫᱟ, ᱠᱩᱢᱟᱹᱝ, ᱢᱟ ᱛᱟᱦᱞᱮ ᱦᱳ, ᱪᱚᱞᱚ ᱞᱩᱵᱤᱫᱟ, ᱜᱟᱹᱰᱤ ᱵᱚᱞᱚᱭᱮᱱᱟ, ᱪᱚᱞᱚ᱾ ᱦᱮᱸ, ᱪᱚᱞᱚ, ᱪᱚᱞᱚ, ᱛᱟᱲᱟᱢ ᱢᱮ᱾ ᱫᱟᱫᱟ ᱵᱷᱟᱹᱭ, ᱦᱟᱯᱮ ᱤᱧ ᱦᱚᱧ ᱪᱟᱞᱟᱜᱼᱟ᱾ ᱫᱤᱫᱤ ᱵᱷᱟᱹᱭ, ᱟᱞᱚᱢ ᱫᱟᱹᱲ ᱟᱹᱜᱩᱭᱟ ᱫᱤᱫᱤ ᱵᱷᱟᱹᱭ, ᱟᱞᱚᱢ ᱫᱟᱹᱲ ᱟᱹᱜᱩᱭᱟ, ᱚᱦᱚᱢ ᱫᱮᱡ ᱫᱟᱲᱮ ᱠᱚᱜᱼᱟ ᱫᱤᱫᱤ ᱵᱷᱟᱹᱭ, ᱚᱦᱚᱢ ᱫᱮᱡ ᱫᱟᱲᱮ ᱠᱚᱜᱼᱟ᱾ ᱫᱟᱫᱟ ᱵᱷᱟᱹᱭ, ᱦᱟᱯᱮ ᱤᱧ ᱦᱚᱧ ᱪᱟᱞᱟᱜᱼᱟ᱾ ᱫᱟᱫᱟ ᱵᱷᱟᱹᱭ, ᱪᱟᱞᱟᱣᱮᱱ ᱜᱮᱭᱟᱢ᱾ ᱫᱟᱫᱟ ᱵᱷᱟᱹᱭ, ᱪᱟᱞᱟᱣᱮᱱ ᱜᱮᱭᱟᱢ᱾ ᱫᱟᱫᱟ ᱵᱷᱟᱹᱭ, ᱪᱟᱞᱟᱣᱮᱱ ᱜᱮᱭᱟ᱾ ᱫᱟᱫᱟ ᱵᱷᱟᱹᱭ ᱪᱟᱞᱟᱣᱮᱱ ᱜᱮᱭᱟ᱾ ᱠᱚᱪᱮ ᱦᱚᱨᱟᱥᱤ ᱜᱟᱭᱟᱱ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱠᱚ ᱥᱮᱞᱮᱫ ᱞᱮᱱᱟ ᱪᱚᱰᱚᱨ ᱢᱚᱠᱟᱢ ᱦᱮᱢᱵᱨᱚᱢ, ᱨᱚᱵᱮᱱ ᱯᱚᱨᱤᱢᱚᱞ ᱦᱮᱢᱵᱨᱚᱢ, ᱞᱩᱜᱩᱢᱩᱱᱤ ᱢᱤᱱᱟᱠᱠᱷᱤ ᱥᱚᱨᱮᱱ, ᱞᱩᱜᱩᱢᱩᱱᱤ ᱮᱸᱜᱟᱛ ᱯᱩᱥᱯᱚᱞᱚᱛᱟ ᱢᱩᱨᱢᱩ, ᱞᱩᱜᱩᱢᱩᱱᱤ ᱟᱯᱟᱛ ᱯᱚᱧᱪᱟᱱᱚᱱ ᱵᱟᱥᱠᱮ, ᱟᱨ ᱞᱩᱵᱩᱭ ᱨᱮᱫᱚ ᱵᱤᱫᱷᱟᱱ ᱴᱩᱰᱩ᱾ ᱚᱞ ᱟᱠᱟᱫᱟᱭ ᱦᱚᱨᱮᱠᱨᱤᱥᱱᱚ ᱢᱩᱨᱢᱩ, ᱥᱟᱰᱮ ᱡᱚᱲᱟᱣ ᱨᱮᱫᱚ ᱨᱟᱵᱚᱱ ᱵᱟᱥᱠᱮ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱟᱨ ᱢᱤᱫ ᱜᱷᱟᱹᱲᱤᱡ ᱛᱟᱭᱚᱢ ᱟᱨᱦᱚᱸ ᱟᱸᱡᱚᱢᱚᱜᱼᱟ